ᱱᱚᱣᱟ ᱵᱷᱤᱰᱤᱭᱳ ᱫᱚ ᱥᱩᱫᱷᱩ ᱨᱟᱹᱥᱠᱟᱹ ᱨᱚᱢᱚᱡᱽ ᱵᱟᱠᱷᱨᱟ, ᱚᱠᱚᱭ ᱦᱚᱸ ᱨᱟᱹᱜᱤ ᱟᱹᱲᱤᱥ ᱦᱚᱪᱚ ᱟᱞᱮᱭᱟᱜ ᱢᱚᱱᱮ ᱫᱚ ᱵᱟᱝ ᱠᱟᱱᱟ᱾ ᱢᱮᱰᱟᱢ, ᱢᱮᱰᱟᱢ, ᱯᱩᱨᱟᱹ ᱳᱠᱮ ᱛᱚ? ᱦᱚᱸ, ᱳᱠᱮ ᱜᱮᱭᱟ ᱯᱩᱨᱟᱹ᱾ ᱡᱟᱦᱟᱸ ᱛᱤᱱᱟᱹᱜ ᱞᱤᱧ ᱮᱢ ᱞᱮᱜᱼᱟ, ᱚᱱᱟ ᱵᱤᱱ ᱠᱞᱤᱭᱟᱨ ᱠᱟᱜᱼᱟ ᱛᱚ? ᱦᱚᱸ, ᱠᱞᱤᱭᱟᱨ ᱢᱟ ᱪᱷᱩᱴᱟᱹᱣ ᱦᱩᱭ ᱟᱠᱟᱱᱟ᱾ ᱪᱷᱩᱴᱟᱹᱣ ᱦᱩᱭ ᱟᱠᱟᱱᱟ᱾ ᱦᱮᱸ᱾ ᱛᱚᱵᱮ ᱱᱤᱛᱚᱜ ᱫᱚ ᱱᱚᱣᱟ ᱵᱤᱴ ᱦᱩᱭᱩᱜ ᱠᱟᱱᱟ, ᱵᱩᱡᱷᱟᱹᱣ? ᱟᱨᱦᱚᱸ, ᱟᱨᱦᱚᱸ ᱚᱱᱟ ᱨᱮᱱᱟᱜ ᱡᱟᱦᱟᱱᱟᱜ ᱢᱮᱱ ᱵᱤᱴ ᱢᱮᱱᱟᱜᱼᱟ, ᱦᱳᱭ, ᱦᱳᱭ, ᱚᱱᱟ ᱢᱟ ᱱᱟᱜ ᱵᱟᱹᱧ ᱞᱟᱹᱭ ᱠᱟᱜ ᱵᱤᱱᱟ ᱥᱮ? ᱦᱳᱭ, ᱢᱟᱥᱮ᱾ ᱤᱧᱟᱹᱜ ᱠᱚᱲᱟᱢ ᱵᱷᱤᱛᱤᱨ᱾ ᱱᱚᱝᱠᱟ, ᱱᱚᱝᱠᱟ, ᱱᱚᱝᱠᱟ᱾ ᱟᱢ ᱞᱟᱹᱜᱤᱫ ᱴᱩᱰᱩ, ᱴᱩᱰᱩ᱾ ᱜᱩᱲ, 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 ᱜᱩᱲ ᱥᱟᱰᱮᱭᱟ᱾ ᱱᱚᱣᱟ ᱫᱚ ᱱᱟᱦᱟᱜ ᱪᱮᱫᱟᱜ? ᱱᱚᱣᱟ ᱫᱚ ᱞᱟᱲᱟᱣ ᱦᱩᱭᱩᱜᱼᱟ, ᱚᱱᱟ ᱫᱚ ᱢᱮᱱ ᱡᱤᱱᱤᱥ ᱠᱟᱱᱟ ᱥᱮ᱾ ᱚᱱᱟ ᱰᱮᱠᱪᱤ ᱡᱩᱫᱤ ᱵᱟᱢ ᱦᱤᱞᱟᱹᱣᱟ, ᱚᱱᱟ ᱟᱞᱵᱚᱢ ᱢᱟᱨᱠᱮᱴ ᱜᱮ ᱵᱟᱝ ᱪᱟᱹᱞᱩᱜᱼᱟ᱾ ᱳ ᱵᱟᱵᱟ᱾ ᱱᱚᱣᱟ ᱫᱚ ᱪᱟᱹᱞᱩᱜ ᱜᱮᱭᱟ᱾ ᱟᱪᱪᱷᱟ, ᱴᱷᱤᱠ ᱜᱮᱭᱟ᱾ ᱦᱚᱸ, ᱛᱚᱵᱮ ᱠᱷᱟᱱ᱾ ᱜᱩᱲ, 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 ᱜᱩᱲ ᱥᱟᱰᱮᱭᱟ᱾ ᱢᱟ, ᱵᱟᱭ ᱜᱟᱱᱚᱜ ᱠᱟᱱᱟ᱾ ᱱᱚᱣᱟ ᱦᱩᱭᱩᱜ ᱠᱟᱱᱟ ᱢᱮᱱ᱾ ᱳ ᱵᱟᱵᱟ᱾ ᱱᱚᱣᱟ ᱡᱩᱫᱤ ᱵᱟᱢ ᱜᱟᱱᱟ, ᱛᱚᱵᱮ ᱱᱚᱣᱟ ᱟᱞᱵᱚᱢ ᱨᱮ ᱯᱩᱨᱟᱹ ᱵᱷᱮᱞᱩ ᱜᱮ ᱵᱟᱹᱱᱩᱜᱼᱟ᱾ ᱜᱟᱱᱟᱞᱤᱧ, ᱱᱤᱦᱟᱹᱛ ᱞᱤᱧ ᱜᱟᱱᱟ ᱥᱮ? ᱜᱟᱱ ᱵᱤᱱ, ᱜᱟᱱ ᱵᱤᱱ᱾ ᱦᱳᱭ, ᱪᱚᱞᱚ, ᱜᱟᱱ ᱱᱚᱣᱟ ᱫᱚ᱾ ᱱᱚᱣᱟ ᱥᱤᱛᱩᱝ ᱛᱮ ᱯᱩᱨᱟᱹ ᱦᱤᱨᱳᱭᱤᱱᱟᱜ ᱢᱮᱠᱟᱯ ᱠᱚ ᱠᱷᱟᱨᱟᱯ ᱪᱟᱵᱟᱭᱮᱱ ᱛᱟᱭᱟ᱾ ᱢᱮᱠᱟᱯ ᱢᱮᱱ, ᱦᱮᱸ, ᱦᱮᱸ, ᱢᱮᱰᱟᱢ᱾ ᱞᱚᱜᱚᱱ ᱦᱤᱡᱩᱜ ᱢᱮ᱾ ᱦᱮᱸ? ᱞᱚᱜᱚᱱ ᱦᱤᱡᱩᱜ ᱢᱮ᱾ ᱪᱮᱫ ᱞᱮᱠᱟ ᱩᱫᱽᱜᱟᱹᱨ ᱵᱩᱡᱷᱟᱹᱜ? ᱳᱦᱳ, ᱤᱧ ᱫᱚ ᱵᱟᱝᱟ᱾ ᱦᱮᱸ? ᱡᱟᱦᱟᱸᱧ ᱵᱩᱡᱷᱟᱹᱣᱮᱜᱼᱟ, ᱚᱱᱟ ᱠᱷᱟᱹᱛᱤᱨ ᱛᱮ ᱵᱚᱦᱚᱜ ᱠᱚ ᱵᱟᱭ ᱠᱟᱹᱢᱤ ᱠᱟᱱᱟ᱾ ᱵᱟᱝᱟ, ᱵᱟᱝᱟ, ᱦᱤᱨᱳᱭᱤᱱ, ᱦᱤᱨᱳᱭᱤᱱ, ᱦᱤᱨᱳᱭᱤᱱ᱾ ᱦᱮᱸ᱾ ᱦᱤᱨᱳᱭᱤᱱ, ᱦᱤᱨᱳᱭᱤᱱ᱾ ᱱᱚᱜᱼᱚ ᱱᱚᱝᱠᱟᱛᱮ, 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 ᱱᱚᱝᱠᱟᱛᱮ᱾ ᱵᱷᱟᱹᱜᱤ ᱴᱷᱤᱠ ᱢᱮᱠᱟᱯ᱾ ᱦᱮᱸ, ᱵᱷᱟᱹᱜᱤ ᱴᱷᱤᱠ ᱜᱮᱞᱤᱧ ᱡᱮᱢᱚᱱ ᱠᱞᱤᱭᱟᱨ ᱧᱮᱞᱚᱜ᱾ ᱦᱮᱸ᱾ ᱦᱳᱭ᱾ ᱯᱩᱨᱟᱹ ᱠᱞᱤᱭᱟᱨ ᱧᱮᱞᱚᱜ ᱠᱟᱱᱟ᱾ ᱟᱢ ᱛᱤᱱᱟᱹᱜ ᱡᱚᱠᱷᱚᱱ ᱢᱮᱛᱟᱢᱟ, ᱱᱚᱣᱟ ᱥᱩᱨ ᱠᱚᱨᱮ ᱛᱟᱦᱮᱱ ᱢᱮ᱾ ᱟᱢ ᱫᱚ ᱵᱟᱝ ᱦᱟᱱᱟ ᱩᱢᱩᱞ ᱨᱮᱢ ᱛᱟᱦᱮᱱ ᱠᱟᱱᱟ᱾ ᱦᱮᱸ, ᱥᱤᱛᱩᱝ ᱠᱟᱱᱟ ᱥᱮ᱾ ᱟᱪᱪᱷᱟ, ᱩᱢᱩᱞ ᱨᱮᱢ ᱛᱟᱦᱮᱱ ᱠᱟᱱᱟ, ᱦᱤᱨᱳᱭᱤᱱ ᱫᱚ ᱚᱠᱚᱭ ᱧᱮᱞᱮ? ᱦᱮᱸ, ᱤᱧ ᱜᱮ, ᱤᱧ ᱜᱮ᱾ ᱦᱮᱸ᱾ ᱵᱮᱥ ᱴᱷᱤᱠ, ᱵᱮᱥ ᱴᱷᱤᱠ᱾ ᱠᱮᱢᱮᱨᱟᱢᱮᱱ? Cameraman ready? Madam, ᱯᱩᱨᱟᱹ ᱨᱮᱰᱤ᱾ ᱱᱚᱣᱟ ᱞᱳᱠᱮᱥᱚᱱ ᱩᱱᱟᱹᱜ ᱪᱚᱨᱚᱠ ᱧᱮᱞᱚᱜ ᱠᱟᱱᱟ᱾ ᱤᱧ ᱪᱮᱫ ᱪᱚᱝ ᱜᱚᱴᱟᱧ ᱪᱟᱞᱟᱣ ᱟᱠᱟᱱᱟ, ᱚᱠᱟ ᱡᱟᱭᱜᱟ ᱨᱮᱦᱚᱸ ᱱᱚᱣᱟ ᱞᱳᱠᱮᱥᱚᱱ ᱫᱚ ᱵᱟᱹᱧ ᱧᱟᱢ ᱟᱠᱟᱫᱟ᱾ ᱵᱟᱝᱟ, ᱵᱟᱝᱟ, ᱱᱚᱣᱟ ᱞᱳᱠᱮᱥᱚᱱ ᱫᱚ ᱚᱠᱟ ᱨᱮᱦᱚᱸ ᱚᱵᱚᱥᱥᱚ ᱵᱟᱵᱚ ᱠᱚᱨᱟᱣ ᱟᱠᱟᱫᱟ᱾ ᱯᱩᱨᱟᱹ ᱦᱤᱨᱳᱭᱤᱱ ᱦᱚᱸ ᱟᱹᱰᱤ ᱪᱟᱸᱜᱟ ᱧᱮᱞᱚᱜ ᱠᱟᱱᱟ, ᱯᱩᱨᱟᱹ ᱠᱟᱪᱚ ᱞᱮᱠᱟ᱾ ᱠᱟᱪᱚ ᱞᱮᱠᱟ᱾ ᱵᱟᱹᱭ ᱵᱟᱹᱭ ᱛᱮ ᱡᱩᱢ ᱵᱤᱱ ᱱᱚᱣᱟ ᱫᱚ, ᱵᱩᱡᱷᱟᱹᱣ? ᱟᱹᱰᱤ ᱪᱚᱨᱚᱠ, ᱯᱩᱨᱟᱹ ᱧᱮᱞ ᱵᱤᱱ ᱥᱮ ᱱᱚᱣᱟ᱾ ᱯᱟᱨᱯᱷᱮᱠᱴ ᱧᱮᱞᱚᱜ ᱢᱟ ᱱᱚᱣᱟ᱾ ᱤᱧ ᱱᱚᱣᱟ ᱟᱞᱵᱚᱢ ᱢᱮᱰᱟᱢ ᱯᱩᱨᱟᱹᱧ ᱦᱟᱭᱞᱟᱭᱤᱴ ᱩᱛᱟᱹᱨᱟ᱾ ᱦᱮᱸ? ᱦᱟᱭᱞᱟᱭᱤᱴ ᱩᱛᱟᱹᱨᱚᱜᱼᱟ, ᱤᱧ ᱱᱚᱝᱠᱟᱧ ᱩᱴᱷᱟᱹᱣᱟ, ᱧᱮᱞ ᱵᱤᱱ ᱥᱮ ᱱᱟᱜ᱾ ᱦᱚᱸ, ᱦᱚᱸ᱾ ᱯᱩᱨᱟᱹ ᱵᱷᱟᱹᱜᱤ, ᱯᱩᱨᱟᱹ ᱥᱢᱩᱛᱷ᱾ ᱟᱹᱰᱤ, ᱱᱚᱣᱟ ᱨᱮᱜᱮ ᱦᱟᱭᱞᱟᱭᱤᱴᱚᱜ᱾ ᱟᱹᱰᱤ ᱡᱳᱨ᱾ ᱟᱹᱰᱤ ᱪᱚᱨᱚᱠ, ᱪᱚᱨᱚᱠ ᱯᱩᱨᱟᱹ᱾ ᱟᱹᱰᱤ ᱪᱚᱨᱚᱠ ᱧᱮᱞᱚᱜ ᱠᱟᱱᱟ ᱥᱮ? ᱠᱮᱢᱮᱨᱟᱢᱮᱱ? ᱦᱚᱸ, ᱦᱚᱸ, ᱢᱮᱰᱟᱢ᱾ ᱱᱚᱣᱟ ᱯᱷᱩᱴᱮᱡᱽ ᱵᱤᱱ ᱩᱴᱷᱟᱹᱣ ᱟᱠᱟᱫᱼᱟ ᱛᱚ? ᱦᱚᱸ, ᱦᱚᱸ, ᱯᱩᱨᱟᱹ ᱞᱤᱧ ᱩᱴᱷᱟᱹᱣ ᱟᱠᱟᱫ ᱞᱤᱧ᱾ ᱯᱩᱨᱟᱹ ᱠᱞᱤᱭᱟᱨ? ᱦᱚᱸ, ᱯᱩᱨᱟᱹ᱾ ᱟᱪᱪᱷᱟ, ᱴᱷᱤᱠ ᱜᱮᱭᱟ᱾ ᱱᱚᱰᱮ ᱫᱚ ᱤᱱᱟᱹᱜ ᱜᱮ᱾ ᱱᱤᱛᱚᱜ ᱫᱚ ᱱᱚᱣᱟ ᱞᱳᱠᱮᱥᱚᱱ ᱫᱚᱵᱚ ᱵᱚᱫᱚᱞᱟ᱾ ᱦᱚᱸ᱾ ᱟᱪᱪᱷᱟ, ᱚᱱᱟ ᱜᱨᱤᱱ ᱞᱳᱠᱮᱥᱚᱱ ᱠᱟᱹᱴᱤᱡ ᱵᱚᱱ ᱪᱟᱞᱟᱜᱼᱟ, ᱚᱱᱛᱮ ᱫᱚ ᱟᱨ ᱠᱟᱹᱴᱤᱡ ᱵᱷᱟᱹᱜᱤ ᱵᱩᱡᱷᱟᱹᱜᱼᱟ᱾ ᱦᱚᱸ, ᱦᱚᱸ, ᱴᱷᱤᱠ, ᱴᱷᱤᱠ ᱜᱮᱭᱟ ᱢᱮᱰᱟᱢ, ᱦᱚᱸ᱾ ᱟᱪᱪᱷᱟ, ᱴᱷᱤᱠ ᱜᱮᱭᱟ, ᱪᱚᱞᱚ, ᱪᱚᱞᱚ᱾ ᱦᱚᱸ᱾ ᱪᱚᱞᱚ᱾ ᱪᱚᱞᱚ, ᱪᱚᱞᱚ, ᱪᱚᱞᱚ᱾ ᱪᱚᱞᱚ᱾ ᱦᱚᱸ, ᱦᱚᱸ, ᱢᱮᱰᱟᱢ, ᱦᱚᱸ᱾ ᱱᱚᱜᱼᱚ ᱱᱚᱰᱮ ᱜᱮ, ᱦᱮᱸ? ᱱᱚᱝᱠᱟ ᱯᱮᱴᱮᱡ ᱧᱚᱜ ᱢᱮ᱾ ᱱᱚᱝᱠᱟ, ᱦᱳᱭ, ᱱᱚᱜᱼᱚ ᱱᱚᱝᱠᱟ᱾ ᱱᱚᱜᱼᱚ ᱱᱚᱣᱟ ᱦᱤᱞᱟᱹᱜ ᱫᱚᱨᱠᱟᱨ, ᱵᱩᱡᱷᱟᱹᱣ? ᱢᱮᱰᱟᱢ, ᱟᱹᱰᱤ ᱵᱷᱟᱹᱜᱤ ᱵᱤᱱ ᱠᱚᱨᱟᱣᱮᱫᱼᱟ, ᱢᱟᱱᱮ ᱤᱧ ᱢᱟᱧ ᱵᱷᱟᱹᱵᱤᱭᱟ ᱟᱹᱵᱤᱱ ᱜᱮ ᱦᱤᱨᱳᱭᱤᱱ ᱯᱟᱪᱮ᱾ ᱧᱮᱞᱮ ᱵᱤᱱ, ᱠᱮᱢᱨᱟ ᱢᱮᱱ ᱯᱩᱨᱟᱹ, ᱟᱹᱵᱤᱱ ᱜᱮ ᱯᱷᱳᱠᱟᱥ ᱢᱮᱰᱟᱢ, ᱟᱹᱵᱤᱱᱟᱭ᱾ ᱦᱮᱸ᱾ ᱯᱩᱨᱟᱹ HD᱾ ᱢᱟᱱᱮ HD, heroine. ᱵᱟᱝᱟ, ᱟᱹᱵᱤᱱ ᱮ ᱯᱷᱳᱠᱟᱥ ᱮᱫ ᱵᱤᱱᱟ᱾ ᱟᱹᱵᱤᱱ ᱦᱚᱸ ᱟᱹᱰᱤ ᱠᱚᱲᱟ ᱵᱤᱱ ᱧᱮᱞᱚᱜ ᱠᱟᱱᱟ, ᱢᱮᱰᱟᱢ᱾ ᱵᱟᱝᱟ, ᱦᱤᱨᱳᱭᱤᱱ ᱫᱚ ᱱᱩᱭ ᱠᱟᱱᱟᱭ ᱥᱮ ᱩᱱᱤ ᱠᱟᱱᱟᱭ? ᱦᱳᱭ᱾ ᱦᱚᱸ, ᱵᱟᱝᱟ, ᱦᱳᱭ, ᱦᱳᱭ, ᱦᱳᱭ᱾ ᱵᱟᱱᱟ ᱦᱚᱲ ᱫᱚ ᱵᱟᱝ ᱠᱟᱱᱟ᱾ ᱦᱳᱭ, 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 ᱦᱳᱭ᱾ ᱢᱮᱰᱟᱢ, ᱟᱹᱵᱤᱱ ᱵᱤᱱ ᱧᱮᱞᱚᱜ ᱠᱟᱱᱟ, ᱵᱩᱡᱷᱟᱹᱣ᱾ ᱦᱳᱭ, ᱴᱷᱤᱠ ᱜᱮᱭᱟ, ᱩᱱᱟᱹᱜ ᱥᱟᱨᱟ ᱫᱚ ᱵᱟᱝ ᱞᱟᱹᱠᱛᱤ ᱠᱟᱱᱟ᱾ ᱢᱟᱱᱮ ᱦᱤᱨᱳᱭᱤᱱ ᱢᱚᱱᱮ ᱟᱹᱲᱤᱥᱚᱜ ᱛᱟᱭᱟ᱾ ᱟᱨ ᱢᱟᱱᱮ ᱟᱨ ᱞᱟᱹᱭ ᱵᱤᱱ᱾ ᱦᱮᱸ? ᱚᱱᱟ ᱥᱤᱱ ᱜᱮ ᱯᱟᱨᱟ ᱞᱤᱧ ᱞᱟᱹᱭ ᱞᱮᱜᱼᱟ, ᱵᱮᱥ ᱱᱚᱝᱠᱟ ᱧᱚᱜ ᱠᱟᱛᱮ ᱨᱟᱠᱟᱵ ᱵᱤᱱ, ᱱᱚᱝᱠᱟ, ᱦᱮᱸ᱾ ᱟᱨ ᱰᱮᱠᱪᱤ ᱱᱚᱜᱼᱚ ᱱᱚᱣᱟ ᱱᱚᱝᱠᱟ ᱨᱟᱠᱟᱵ ᱫᱚᱨᱠᱟᱨ᱾ ᱱᱚᱣᱟ ᱡᱩᱫᱤ ᱵᱟᱝ ᱨᱟᱠᱟᱵᱚᱜᱼᱟ ᱥᱮ, ᱚᱱᱟ ᱡᱩᱛ ᱵᱟᱭ ᱵᱩᱡᱷᱟᱹᱜᱼᱟ᱾ ᱚᱱᱟ ᱜᱮ᱾ ᱟᱨ ᱱᱚᱣᱟ ᱱᱚᱝᱠᱟ᱾ ᱱᱚᱝᱠᱟ᱾ ᱚᱱᱟ ᱫᱚ ᱚᱠᱟ ᱞᱮᱠᱟ? ᱟᱹᱵᱤᱱ ᱱᱚᱝᱠᱟᱭᱮᱫᱼᱟ᱾ ᱱᱚᱝᱠᱟ ᱫᱚ ᱵᱟᱝ, ᱱᱚᱜᱼᱚ ᱱᱚᱝᱠᱟ ᱠᱟᱛᱮ ᱱᱚᱜᱼᱚ ᱱᱚᱝᱠᱟ᱾ ᱱᱚᱣᱟ, ᱱᱚᱜᱼᱚ ᱱᱚᱝᱠᱟ᱾ ᱢᱮᱰᱟᱢ, ᱵᱟᱯᱮ ᱜᱟᱱᱮᱫ, ᱦᱟᱯᱮ, ᱦᱟᱯᱮ, ᱚᱱᱠᱟ ᱫᱚ ᱵᱟᱝ, ᱚᱱᱠᱟ ᱫᱚ ᱵᱟᱝ, ᱱᱚᱜᱼᱚ ᱱᱚᱝᱠᱟ, ᱱᱚᱜᱼᱚ ᱱᱚᱝᱠᱟ, ᱦᱮᱸ, ᱦᱮᱸ᱾ ᱱᱚᱜᱼᱚ ᱱᱚᱝᱠᱟ᱾ ᱚᱱᱠᱟ ᱫᱚ ᱵᱟᱝ, ᱟᱹᱵᱤᱱ ᱪᱮᱫᱟᱜ ᱢᱮᱠᱟᱯ ᱫᱚ ᱤᱭᱟᱹ ᱞᱟᱜᱟᱣ? ᱢᱟ, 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 ᱱᱚᱜᱼᱚ ᱱᱚᱣᱟ ᱠᱚᱱᱴᱤᱱᱤᱭᱩ, ᱠᱚᱱᱴᱤᱱᱤᱭᱩ ᱯᱩᱨᱟᱹ᱾ ᱦᱮᱸ, ᱵᱟᱥ, ᱵᱟᱥ, ᱱᱚᱜᱼᱚ ᱱᱚᱣᱟ᱾ ᱦᱮᱸ, ᱦᱮᱸ, ᱱᱚᱜᱼᱚ ᱱᱟ ᱢᱟᱱᱟ ᱦᱩᱭᱩᱜᱼᱟ᱾ ᱱᱚᱜᱼᱚ ᱱᱟ ᱠᱟᱹᱴᱤᱡ ᱡᱚᱫ ᱦᱚᱴᱚᱣᱟᱭ ᱞᱮᱜᱮ, ᱱᱚᱜᱼᱚ ᱱᱚᱝᱠᱟ ᱠᱟᱛᱮ᱾ ᱦᱚᱸ, ᱪᱚᱞᱚ, ᱠᱮᱢᱮᱨᱟ ᱢᱮᱱ, ᱦᱮᱸ? ᱦᱮᱸ, ᱦᱮᱸ᱾ ᱢᱟ, ᱢᱟ᱾ ᱦᱮᱸ, ᱴᱷᱤᱠ, ᱴᱷᱤᱠ ᱜᱮᱭᱟ, ᱢᱮᱰᱟᱢ᱾ ᱥᱟᱭᱤᱰ ᱞᱮᱱ᱾ ᱜᱟᱱ ᱟᱠᱟᱱᱟ ᱭᱟ᱾ ᱩᱰᱤ ᱡᱳᱨ ᱜᱟᱱ ᱟᱠᱟᱱᱟ᱾ ᱩᱰᱤ ᱡᱳᱨ ᱜᱟᱱ᱾ ᱥᱟᱭᱤᱰ ᱧᱚᱜ, ᱥᱟᱭᱤᱰ ᱧᱚᱜ ᱵᱮᱱ ᱠᱟᱹᱴᱤᱡ ᱛᱟᱞᱟᱝ᱾ ᱪᱮᱫ, ᱪᱮᱫ, ᱪᱮᱫ ᱥᱟᱭᱤᱰ? ᱥᱟᱭᱤᱰ ᱧᱚᱜᱚᱜ ᱵᱤᱱ ᱠᱟᱹᱴᱤᱡ ᱛᱟᱞᱟᱝ᱾ ᱥᱟᱭᱤᱰ ᱥᱮ? ᱱᱚᱰᱮ ᱫᱚ ᱦᱤᱨᱳᱭᱤᱱ ᱮ ᱰᱮᱱᱥ ᱮᱜᱼᱟ ᱥᱮ, ᱟᱹᱵᱤᱱ ᱫᱚ ᱵᱟᱹᱵᱤᱱ ᱥᱩᱨ ᱫᱟᱲᱮᱭᱟᱜᱼᱟ ᱱᱚᱰᱮ ᱫᱚ᱾ ᱦᱟᱱᱛᱮ ᱠᱷᱚᱱ ᱠᱮᱢᱮᱨᱟ ᱯᱷᱳᱠᱟᱥ ᱠᱟᱱᱟ ᱱᱚᱰᱮ᱾ ᱠᱮᱢᱮᱨᱟ? ᱦᱳᱭ, ᱱᱚᱰᱮ ᱫᱚ ᱥᱩᱴᱤᱝ ᱦᱩᱭᱩᱜ ᱠᱟᱱᱟ, ᱦᱤᱨᱳᱭᱤᱱ᱾ ᱩᱱᱤ ᱠᱮᱢᱮᱨᱟᱭ ᱫᱮᱠᱷᱟᱣ ᱟᱠᱟᱫᱼᱟ᱾ ᱦᱳᱭ, ᱦᱳᱭ᱾ ᱠᱟᱹᱴᱤᱡ ᱥᱟᱭᱤᱰ ᱧᱚᱜᱚᱜ ᱵᱤᱱ ᱠᱟᱹᱴᱤᱡ᱾ ᱮ, ᱮ ᱵᱷᱟᱭ, ᱭᱟ, ᱢᱟ ᱥᱮ ᱰᱤᱥᱴᱟᱨᱵ ᱪᱟᱵᱟ ᱠᱮᱜ ᱟᱢ ᱫᱚ᱾ ᱱᱚᱰᱮ ᱥᱮ ᱵᱟᱝᱟ, ᱵᱟᱝᱟ, ᱜᱚᱝᱠᱮ, ᱥᱤᱱ ᱪᱟᱹᱞᱩ ᱟᱠᱟᱱᱟ ᱱᱚᱰᱮ ᱫᱚ, ᱧᱮᱞ ᱵᱤᱱ᱾ ᱥᱤᱱ ᱭᱟ, ᱪᱟᱹᱞᱩ ᱵᱷᱟᱹᱭ, ᱟᱠᱟᱱᱟ, ᱟᱸᱡᱚᱢ ᱢᱮ, ᱭᱟ, ᱱᱚᱰᱮ ᱫᱚ ᱥᱩᱴᱤᱝ ᱪᱟᱹᱞᱩ ᱟᱠᱟᱱ ᱛᱟᱞᱮᱭᱟ, ᱵᱩᱡᱷᱟᱹᱣ ᱥᱮ? ᱦᱮᱸ᱾ ᱦᱤᱨᱳᱭᱤᱱ ᱮ ᱮᱱᱮᱡ ᱮᱢ ᱧᱮᱞ ᱠᱟᱱᱟ ᱥᱮ ᱵᱟᱝᱟ? ᱟᱨ ᱵᱟᱝᱠᱷᱟᱱ ᱱᱚᱰᱮ ᱥᱮᱴᱮᱨ ᱵᱟᱠᱷᱨᱟ ᱫᱚ ᱟᱨᱦᱚᱸ ᱟᱹᱰᱤ ᱜᱟᱱ, ᱢᱟᱱᱮ ᱪᱮᱫ, ᱟᱹᱰᱤ ᱞᱟᱱ ᱤᱭᱟᱹ ᱠᱟᱛᱮ ᱦᱮᱡ ᱦᱩᱭ ᱟᱵᱤᱱᱟ, ᱱᱚᱰᱮ ᱫᱚ ᱵᱟᱝᱠᱷᱟᱱ ᱵᱟᱵᱤᱱ ᱥᱮᱴᱮᱨ ᱫᱟᱲᱮᱭᱟᱜᱼᱟ᱾ ᱟᱯᱮ ᱱᱟᱥᱮᱱᱟᱜ ᱵᱟᱝ, ᱵᱟᱝ, ᱚᱱᱠᱟ ᱧᱮᱞ ᱵᱤᱱ, ᱥᱟᱭᱤᱰ ᱠᱟᱱᱟ, ᱞᱚᱜᱚᱱᱚᱜᱼᱟ ᱵᱤᱱ᱾ ᱦᱟᱯᱮ, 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 ᱱᱚᱣᱟ ᱠᱮᱢᱮᱨᱟ ᱠᱚ ᱫᱚᱦᱚ ᱠᱟᱛᱮ ᱪᱟᱞᱟᱣ ᱞᱮᱱ ᱜᱮ, ᱦᱟᱯᱮ᱾ ᱟᱪᱪᱷᱟ, ᱭᱟ, ᱵᱩᱡᱷᱟᱹᱣ ᱫᱟᱲᱮᱭᱟᱜ ᱠᱟᱱᱟ ᱥᱮ ᱵᱟᱝ, ᱱᱚᱰᱮ ᱟᱞᱮ ᱥᱩᱴᱤᱝ ᱪᱟᱹᱞᱩ ᱟᱠᱟᱱ ᱛᱟᱞᱮ ᱫᱚ᱾ ᱦᱮᱸ? ᱱᱚᱰᱮ ᱥᱩᱴᱤᱝ ᱪᱟᱹᱞᱩ ᱟᱠᱟᱱᱟ, ᱥᱩᱴᱤᱝ ᱪᱟᱹᱞᱩ ᱟᱠᱟᱱ ᱛᱟᱞᱮ, ᱩᱱᱟᱹᱜ ᱫᱟᱢ ᱮᱢ ᱠᱟᱛᱮ ᱯᱨᱚᱰᱭᱩᱥᱟᱨ ᱦᱤᱨᱳᱭᱤᱱ ᱟᱹᱜᱩ ᱟᱠᱟᱫᱮᱭᱟ᱾ ᱠᱟᱛᱷᱟ ᱦᱩᱭᱩᱜ ᱠᱟᱱᱟ, ᱠᱟᱹᱴᱤᱡ ᱤᱧ ᱨᱚᱯᱚᱲ ᱧᱚᱜᱚᱜᱼᱟ, ᱵᱩᱡᱷᱟᱹᱣ᱾ ᱨᱚᱯᱚᱲ ᱯᱷᱚᱯᱚᱲ ᱵᱟᱝ ᱦᱩᱭ ᱫᱟᱲᱮᱭᱟᱜᱼᱟ᱾ ᱠᱩᱥᱤ ᱵᱟᱝ ᱦᱩᱭᱩᱜ, ᱭᱟ, ᱵᱟᱝ ᱦᱩᱭ ᱫᱟᱲᱮᱭᱟᱜᱼᱟ᱾ ᱟᱨᱮ? ᱚᱦᱚᱸ᱾ ᱠᱩᱥᱤ ᱠᱟᱣᱫᱮ ᱵᱤᱱ᱾ ᱟᱪᱪᱷᱟ᱾ ᱠᱩᱥᱤᱭᱟᱫᱮ ᱨᱮᱦᱚᱸᱢ, ᱡᱟᱦᱟᱱ ᱨᱮᱦᱚᱸ, ᱱᱤᱛᱚᱜ ᱯᱨᱚᱰᱭᱩᱥᱟᱨ ᱩᱱᱟᱹᱜ ᱴᱟᱠᱟ ᱮᱢ ᱠᱟᱛᱮ ᱟᱹᱜᱩ ᱟᱠᱟᱫᱮᱭᱟ ᱦᱤᱨᱳᱭᱤᱱ᱾ ᱦᱚᱸ, ᱵᱟᱝ ᱦᱩᱭᱩᱜᱼᱟ, ᱱᱤᱛ ᱵᱟᱝ ᱦᱩᱭᱩᱜᱼᱟ, ᱤᱭᱟᱹ, ᱥᱩᱴᱤᱝ ᱦᱩᱭ ᱠᱟᱛᱮ ᱜᱟᱱᱚᱜᱼᱟ᱾ ᱦᱮᱸ? ᱥᱩᱴᱤᱝ ᱦᱩᱭ ᱠᱟᱛᱮ᱾ ᱥᱩᱴᱤᱝ ᱦᱩᱭ ᱠᱟᱛᱮ ᱚᱱᱠᱟ ᱦᱚᱸ ᱵᱟᱝ ᱜᱟᱱᱚᱜᱼᱟ, ᱠᱷᱟᱹᱞᱤ ᱱᱚᱰᱮ ᱥᱚᱦᱚᱡ ᱟᱪᱪᱷᱟ, ᱠᱟᱛᱷᱟ᱾ ᱦᱟᱯᱮ, ᱦᱟᱯᱮ, ᱯᱨᱚᱰᱭᱩᱥᱟᱨ ᱚᱠᱚᱭ? ᱦᱮᱸ? ᱯᱨᱚᱰᱭᱩᱥᱟᱨ? ᱯᱨᱚᱰᱭᱩᱥᱟᱨ, ᱩᱱᱤ ᱢᱮᱰᱟᱢ, ᱢᱮᱰᱟᱢ, ᱢᱮᱰᱟᱢ᱾ ᱩᱱᱤ ᱢᱮᱰᱟᱢ ᱵᱟ? ᱦᱳᱭ᱾ ᱦᱟᱯᱮᱧ ᱪᱟᱞᱟᱣᱟᱭ ᱠᱟᱱᱟ᱾ ᱠᱤᱱᱛᱩ, ᱭᱟ, ᱟᱸᱡᱚᱢ ᱢᱮ᱾ ᱦᱮᱸ᱾ ᱭᱟ, ᱠᱮᱢᱮᱨᱟᱢᱮᱱ ᱢᱟ ᱤᱧ ᱜᱮ ᱯᱩᱨᱟᱹ ᱢᱮᱱ, ᱢᱮᱰᱟᱢ, ᱩᱱᱤ ᱫᱚ ᱦᱮᱸ, ᱠᱟᱹᱴᱤᱡ ᱪᱤᱱᱦᱟᱹ ᱯᱟᱹᱪᱤ ᱢᱮ᱾ ᱢᱟ, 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 ᱪᱟᱹᱞᱩᱭ ᱵᱤᱱ᱾ ᱩᱱᱤ ᱫᱚ ᱚᱠᱚᱭ ᱵᱚᱞᱚᱭᱮᱱᱟ ᱢᱟᱥᱮ ᱛᱟᱞᱟ ᱨᱮᱫᱚ? ᱩᱱᱤ ᱫᱚ ᱪᱮᱫᱟᱜ ᱯᱮᱱᱴ ᱢᱟᱥᱮ, ᱢᱮᱰᱟᱢ᱾ ᱡᱚᱦᱟᱨ ᱜᱮ, ᱢᱮᱰᱟᱢ᱾ ᱦᱮᱸ, ᱦᱮᱸ, ᱡᱚᱦᱟᱨ ᱜᱮ, ᱡᱚᱦᱟᱨ ᱜᱮ᱾ ᱱᱟᱹᱭ, ᱢᱟᱥᱮ, ᱩᱱᱤ ᱛᱟᱞᱟᱨᱮ ᱱᱚᱛᱮ ᱟᱹᱵᱤᱱᱚᱜ ᱟᱹᱵᱤᱱ ᱥᱮ ᱱᱚᱛᱮ ᱟᱹᱧ ᱚᱠᱟ ᱥᱮᱫ ᱞᱟᱹᱭ ᱵᱤᱱ? ᱚᱱᱟ, ᱱᱚᱛᱮ, ᱱᱚᱛᱮ ᱠᱟᱱᱟ᱾ ᱚᱸᱰᱮ ᱦᱚᱸ ᱟᱞᱚᱢ ᱫᱩᱲᱩᱵᱼᱟ᱾ ᱪᱤᱠᱟᱹᱱ ᱜᱮᱭᱟ? ᱩᱱᱤ ᱫᱚ ᱢᱮᱰᱟᱢ ᱠᱟᱱᱟ, ᱯᱨᱚᱰᱭᱩᱥᱚᱨ ᱠᱟᱱᱟ ᱯᱟᱨᱟ᱾ ᱟᱞᱮ ᱫᱚ ᱯᱨᱚᱰᱭᱩᱥᱚᱨ ᱠᱟᱱ ᱛᱟᱞᱮ᱾ ᱠᱳᱱᱳ ᱥᱤᱥᱴᱟᱪᱟᱨ ᱵᱟᱹᱱᱩᱜᱼᱟ᱾ ᱰᱟᱭᱨᱮᱠᱴᱚᱨ ᱦᱚᱸ ᱟᱡ ᱜᱮ, ᱯᱨᱚᱰᱭᱩᱥᱚᱨ ᱦᱚᱸ ᱟᱡ ᱜᱮ᱾ ᱯᱨᱚᱰᱭᱩᱥᱚᱨ ᱦᱚᱸ ᱱᱩᱠᱤᱱ, ᱰᱟᱭᱨᱮᱠᱴᱚᱨ ᱦᱚᱸ ᱱᱩᱠᱤᱱ᱾ ᱦᱳᱭ, ᱟᱹᱞᱤᱧ ᱜᱮ᱾ ᱟᱪᱪᱷᱟ᱾ ᱚᱸᱰᱮ ᱰᱟᱭᱨᱮᱠᱥᱚᱱ ᱠᱤᱱ ᱮᱢ ᱴᱟᱠᱟ ᱠᱚ ᱰᱷᱮᱨ, ᱠᱷᱩᱵ ᱰᱷᱮᱨ ᱦᱮᱱᱟᱜ ᱛᱟᱵᱤᱱᱟ ᱥᱮ? ᱴᱟᱠᱟ? ᱴᱟᱠᱟ ᱦᱮᱱᱟᱜᱼᱟ, ᱢᱮᱱᱟᱜᱼᱟ᱾ ᱟᱹᱞᱤᱧ ᱟᱞᱵᱚᱢ ᱦᱤᱨᱳ ᱞᱤᱧ ᱜᱟᱱᱚᱜᱼᱟ ᱥᱮ? ᱟᱞᱵᱚᱢ ᱦᱤᱨᱳ? ᱰᱮᱱᱥ ᱠᱚ ᱵᱟᱹᱞᱤᱧ ᱵᱟᱲᱟᱭ ᱜᱮᱭᱟ᱾ ᱵᱟᱝ, ᱵᱟᱝ, ᱵᱟᱝ᱾ ᱱᱚᱣᱟ ᱚᱵᱷᱚᱨ ᱥᱢᱟᱨᱴ ᱫᱚ ᱵᱟᱭ ᱜᱟᱱᱚᱜᱼᱟ᱾ ᱱᱚᱝᱠᱟ ᱚᱵᱷᱚᱨ ᱥᱢᱟᱨᱴ ᱫᱚ ᱵᱟᱭ ᱜᱟᱱᱚᱜᱼᱟ᱾ ᱯᱩᱨᱟᱹ ᱡᱮᱱᱴᱮᱞ ᱦᱤᱨᱳ᱾ ᱜᱟᱱᱚᱜᱼᱟ᱾ ᱯᱩᱨᱟᱹ ᱨᱳᱢᱟᱱᱴᱤᱠ᱾ ᱥᱟᱨᱩᱠ ᱠᱷᱟᱱ ᱞᱮᱠᱟ ᱦᱚᱸᱞᱤᱧ ᱜᱟᱱᱚᱜᱼᱟ᱾ ᱜᱟᱹᱲᱤ ᱢᱩᱥᱟᱹ ᱞᱮᱠᱟ ᱧᱮᱞᱚᱜ ᱠᱟᱱᱟ᱾ ᱢᱩᱥᱟᱹᱨ ᱩᱰᱤ ᱤᱭᱟᱹ, ᱟᱢ ᱫᱚ ᱢᱮᱠᱚᱯ ᱵᱟᱞᱟ ᱠᱟᱱᱟᱢ, ᱟᱢ ᱚᱱᱠᱟ ᱫᱚ ᱵᱟᱠᱚ ᱨᱚᱲ ᱠᱟᱱᱟ, ᱦᱚᱲ ᱫᱚ ᱵᱟᱠᱚ ᱨᱚᱲ ᱠᱟᱱ ᱠᱷᱟᱱ ᱫᱚ, ᱵᱩᱡᱷᱟᱹᱣ? ᱩᱛᱥᱟᱦᱤᱛ ᱫᱚᱨᱠᱟᱨ, ᱩᱛᱥᱟᱦᱤᱛ᱾ ᱩᱱᱤ ᱢᱤᱫᱴᱮᱱ ᱡᱟᱦᱟᱸᱭ ᱠᱷᱟᱱ ᱫᱚ, ᱵᱟᱝᱟ, ᱟᱪᱪᱷᱟ, ᱡᱟᱦᱟᱸᱭ ᱠᱷᱟᱱ ᱫᱚ ᱠᱚᱨᱟᱣ ᱫᱚᱨᱠᱟᱨ᱾ ᱤᱭᱟᱹ, ᱱᱚᱢᱵᱚᱨ ᱠᱚ ᱧᱟᱢᱚᱜᱼᱟ ᱪᱮ ᱵᱟᱝ? ᱱᱚᱢᱵᱚᱨ? ᱦᱮᱸ? ᱤᱧᱟᱜ? ᱵᱟᱝᱟ, ᱤᱧ ᱫᱚ ᱚᱠᱚᱭ ᱦᱚᱸ ᱱᱚᱢᱵᱚᱨ ᱫᱚ ᱵᱟᱹᱧ ᱮᱢᱟ ᱠᱚᱣᱟ᱾ ᱮᱭ ᱵᱷᱟᱭ᱾ ᱡᱟᱦᱟᱸᱭ ᱜᱮ ᱱᱚᱢᱵᱚᱨ ᱢᱤᱫᱴᱟᱝ ᱵᱷᱟᱭ᱾ ᱠᱚ ᱟᱯᱮ ᱠᱩᱲᱤ ᱡᱟᱹᱛᱤᱭᱟᱜ ᱤᱢᱟᱹᱧ ᱯᱮ᱾ ᱮ ᱵᱷᱟᱭ, ᱤᱧᱟᱹᱜ ᱮᱭ᱾ ᱡᱩᱛᱟᱹ ᱫᱚ 7 ᱱᱚᱢᱵᱚᱨ᱾ ᱡᱩᱛᱟᱹ ᱫᱚ ᱵᱟᱝᱟ, ᱟᱯᱮ ᱠᱩᱲᱤ ᱡᱟᱹᱛᱤᱭᱟᱜ ᱫᱚ ᱩᱱᱤ ᱦᱤᱨᱳᱭᱤᱱᱟᱜ, ᱵᱟᱠᱷᱟᱡ ᱟᱢᱟᱜ, ᱵᱟᱠᱷᱟᱡ ᱱᱩᱭ ᱡᱟᱦᱟᱸᱭ᱾ ᱦᱤᱨᱳᱭᱤᱱᱟᱜ? ᱵᱟᱝ, ᱵᱟᱝ, ᱦᱤᱨᱳᱭᱤᱱ᱾ ᱤᱭᱟᱹ, ᱵᱟᱝ, ᱟᱫᱚ ᱦᱤᱨᱳᱭᱤᱱ ᱫᱚ ᱵᱟᱝ, ᱵᱟᱝ, ᱦᱤᱨᱳᱭᱤᱱ ᱪᱮᱫ ᱠᱟᱛᱷᱟᱢ ᱞᱟᱹᱭᱮᱜᱼᱟ ᱢᱟᱥᱮ? ᱢᱮᱰᱟᱢ, ᱤᱭᱟᱹ, ᱡᱩᱫᱤ ᱟᱨ ᱠᱚ ᱦᱤᱨᱳᱭᱤᱱ ᱠᱚ ᱪᱟᱱᱥ ᱠᱚ ᱮᱢᱟᱭ ᱠᱷᱟᱱ, ᱚᱠᱟ ᱦᱤᱨᱳᱭᱤᱱ ᱠᱚᱨᱮ? ᱪᱟᱱᱥ᱾ ᱚᱠᱟ ᱠᱚᱨᱮ ᱦᱤᱨᱳᱭᱤᱱ ᱪᱟᱱᱥ ᱠᱚ ᱮᱢᱟᱭ ᱨᱮᱦᱚᱸ, ᱱᱩᱭ ᱦᱤᱨᱳᱭᱤᱱ ᱫᱚ ᱤᱧ ᱫᱚ 10 ᱵᱚᱪᱷᱚᱨ ᱵᱟᱠᱷᱨᱟᱧ ᱮᱜᱽᱨᱤᱢᱮᱱᱴ ᱠᱟᱫᱮᱭᱟ᱾ 10 ᱵᱚᱪᱷᱚᱨ? 10 ᱵᱚᱪᱷᱚᱨ᱾ ᱤᱧᱟᱹᱜ ᱠᱳᱢᱯᱟᱱᱤ ᱠᱷᱚᱱ ᱫᱚ ᱚᱠᱟ ᱥᱮᱫ ᱵᱩᱰᱷᱤ ᱫᱷᱟᱹᱵᱤᱡ ᱵᱟ? ᱵᱩᱰᱷᱤ ᱫᱷᱟᱹᱵᱤᱡ᱾ ᱢᱟᱱᱮ ᱡᱩᱣᱟᱹᱱ ᱵᱷᱳᱨ ᱫᱚ ᱢᱟᱱᱮ ᱱᱚᱰᱮ ᱟᱹᱵᱤᱱ ᱴᱷᱮᱱ ᱜᱩᱛᱤ ᱛᱟᱦᱮᱱᱟᱭ᱾ ᱢᱟᱱᱮ ᱩᱱᱤᱭᱟᱜ ᱫᱚ ᱢᱤᱫᱴᱮᱱ ᱮ ᱵᱷᱟᱭ᱾ ᱫᱩᱞᱟᱹᱲ ᱥᱟᱹᱜᱟᱹᱭ ᱠᱚ ᱡᱚᱲᱟᱣᱟᱭ ᱥᱮ ᱵᱟᱝ? ᱮ ᱵᱷᱟᱭ, ᱦᱤᱡᱩᱜ ᱢᱮᱥᱮ᱾ ᱦᱤᱡᱩᱜ ᱢᱮᱥᱮ, ᱪᱚᱞᱚ ᱥᱮ, ᱪᱚᱞᱚ ᱥᱮ, ᱚᱱᱛᱮ, ᱚᱱᱛᱮ᱾ ᱪᱚᱞᱚ ᱥᱮ, ᱱᱚᱰᱮ ᱫᱚ ᱟᱞᱚᱢ ᱰᱤᱥᱴᱟᱵᱟ᱾ ᱦᱤᱡᱩᱜ ᱢᱮᱥᱮ᱾ ᱦᱤᱨᱳᱭᱤᱱ ᱠᱟᱹᱴᱤᱡ ᱛᱟᱞᱟᱝ ᱱᱚᱢᱵᱚᱨ ᱠᱚ᱾ ᱱᱚᱝᱠᱟ ᱦᱚᱸ ᱦᱚᱲ ᱢᱮᱱᱟᱜ ᱠᱚᱣᱟ, ᱦᱮᱸ? ᱢᱟᱱᱮ ᱟᱹᱰᱤ ᱦᱟᱱᱮ ᱪᱟᱞᱟᱣ ᱩᱛᱟᱹᱨᱚᱜ ᱠᱟᱱ ᱛᱟᱦᱮᱸ ᱦᱤᱨᱳᱭᱤᱱ ᱦᱮᱡ ᱠᱟᱛᱮ ᱫᱟᱬᱟᱱ ᱨᱮ ᱯᱩᱨᱟᱹ ᱮᱱᱴᱨᱤ᱾ ᱟᱫᱚ? ᱦᱤᱨᱳᱭᱤᱱ ᱴᱷᱮᱱ ᱯᱩᱨᱟᱹ ᱵᱚᱞᱚᱱ᱾ ᱟᱨ ᱵᱟᱪᱮ ᱛᱟ ᱡᱟᱹᱦᱩ᱾ ᱢᱟᱱᱟᱣ ᱦᱩᱭᱩᱜᱼᱟ, ᱥᱟᱦᱚᱥ ᱪᱟᱞᱟᱣ ᱜᱚᱫ ᱠᱟᱱ ᱛᱮ ᱢᱤᱫ ᱫᱷᱟᱨᱮ ᱜᱚᱫ ᱠᱮᱫᱮᱭᱟ ᱢᱟᱥᱮ᱾ ᱪᱮᱫ ᱞᱮᱠᱟᱱ ᱦᱚᱲ ᱢᱮᱱᱟᱜ ᱠᱚᱣᱟ, ᱦᱤᱥ᱾ ᱪᱚᱞᱚ, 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 ᱪᱚᱞᱚ᱾ ᱟᱨᱟᱢᱵᱚ, ᱟᱨᱟᱢᱵᱚ, ᱟᱨᱟᱢᱵᱚ᱾ ᱭᱟ, ᱠᱩᱠᱢᱩ ᱠᱟᱱ ᱛᱟᱦᱮᱸᱜᱼᱟ ᱵᱟ? ᱤᱧᱤᱧ ᱞᱟᱹᱭᱮᱫᱼᱟ ᱪᱮᱫ ᱪᱚᱝ ᱥᱟᱹᱨᱤ ᱥᱟᱹᱨᱤ ᱜᱮ᱾ ᱟᱹᱰᱤ ᱨᱳᱢᱟᱱᱴᱤᱠ ᱠᱩᱠᱢᱩ ᱫᱚᱭᱟ᱾ ᱵᱟᱯᱟ᱾ ᱭᱟ, ᱵᱟᱝᱟ᱾ ᱡᱟᱦᱟᱸ ᱞᱮᱠᱟ ᱨᱮᱜᱮ ᱱᱚᱣᱟ ᱠᱩᱠᱢᱩ ᱫᱚᱧ ᱥᱟᱹᱨᱤᱭ ᱜᱮᱭᱟ᱾ ᱥᱟᱹᱨᱤ ᱩᱛᱟᱹᱨ ᱜᱤᱭᱟᱹᱧ᱾ ᱛᱮᱦᱮᱧ ᱫᱩᱥᱨᱟᱹᱧ ᱥᱮᱱᱚᱜᱼᱟ ᱚᱱᱟ ᱡᱟᱭᱜᱟ᱾ ᱫᱩᱥᱨᱟᱹᱧ ᱥᱮᱱᱚᱜᱼᱟ ᱟᱨ ᱛᱮᱦᱮᱧ ᱫᱚ ᱱᱤᱦᱟᱹᱛᱤ ᱡᱟᱦᱟᱸ ᱞᱮᱠᱟ ᱨᱮᱜᱮ ᱱᱚᱢᱵᱚᱨᱤᱧ ᱟᱹᱜᱩᱭᱟ, ᱵᱟᱠᱷᱟᱡ ᱫᱚ ᱨᱚᱯᱚᱲ ᱧᱚᱜ ᱠᱟᱛᱮᱧ ᱦᱤᱡᱩᱜᱼᱟ᱾ ᱭᱟ, ᱯᱷᱳᱠᱟᱥ ᱠᱮᱢᱮᱨᱟ ᱵᱟᱞᱟ, ᱮ ᱯᱷᱳᱠᱟᱥ ᱠᱮᱢᱮᱨᱟ ᱵᱟᱞᱟ᱾ ᱭᱟ, ᱢᱟ, ᱟᱨᱦᱚᱸ ᱦᱮᱡ ᱮᱱᱟ᱾ ᱭᱟ, ᱯᱷᱳᱠᱟᱥ ᱠᱮᱢᱮᱨᱟ ᱵᱟᱞᱟ, ᱛᱮᱦᱮᱧ ᱫᱚ ᱱᱚᱛᱮ ᱨᱮᱯᱮ ᱥᱩᱴᱤᱝ ᱮᱜᱼᱟ ᱵᱟ? ᱭᱟ, ᱦᱳᱭ, ᱛᱮᱦᱮᱧ ᱫᱚ ᱱᱟᱦᱟᱜ ᱱᱚᱛᱮᱱᱟᱜ ᱞᱳᱠᱮᱥᱚᱱ ᱨᱮ᱾ ᱮ, ᱠᱮᱢᱮᱨᱟ ᱵᱟᱞᱟ, ᱯᱷᱳᱠᱟᱥ ᱛᱟᱞᱟᱝ ᱢᱮ ᱵᱷᱟᱹᱜᱤ ᱴᱷᱤᱠ, ᱵᱩᱡᱷᱟᱹᱣ᱾ ᱦᱮᱸ᱾ ᱟᱨ ᱪᱮᱫ ᱤᱧ ᱞᱟᱹᱭᱟ, ᱭᱟ, ᱛᱮᱦᱮᱧ ᱫᱚᱢ ᱠᱟᱛᱷᱟ ᱧᱚᱜ ᱦᱚᱪᱚᱧᱟ, ᱭᱟ, ᱡᱟᱦᱟᱸ ᱜᱚᱫ ᱟᱠᱟᱱ ᱜᱮ᱾ ᱤᱧ ᱦᱤᱞᱳᱜ ᱥᱟᱲᱟᱢ ᱴᱷᱮᱞᱟᱣ ᱦᱟᱱᱛᱮ ᱠᱤᱫᱤᱧᱟ ᱵᱟᱭᱟ᱾ ᱦᱮᱥ, ᱵᱟᱭ ᱦᱩᱭ ᱫᱟᱲᱮᱭᱟᱜᱼᱟ, ᱠᱷᱟᱹᱞᱤ ᱟᱢ ᱫᱚ ᱨᱚᱯᱚᱲ ᱠᱟᱱᱟ᱾ ᱟᱢ ᱢᱤᱫᱴᱮᱡ ᱠᱟᱹᱢᱤ ᱢᱮ, ᱥᱚᱯᱷᱚᱞ ᱥᱟᱵ ᱛᱟᱞᱟᱝ ᱢᱮ᱾ ᱥᱚᱯᱷᱚᱞ ᱥᱟᱵ᱾ ᱥᱚᱯᱷᱚᱞᱮᱢ ᱧᱟᱢ ᱠᱮᱫᱟ᱾ ᱮ ᱵᱟᱵᱟ᱾ ᱮ ᱥᱟᱭ ᱦᱳᱭ, ᱦᱳᱭ, ᱚᱸᱰᱮ ᱠᱷᱚᱱ ᱜᱤᱧ ᱴᱷᱤᱠᱟᱹ ᱞᱮᱫ ᱢᱮᱭᱟ, ᱱᱮ, ᱥᱟᱵ ᱛᱟᱞᱟᱝ ᱢᱮ᱾ ᱡᱟ ᱦᱩᱭᱟ᱾ ᱥᱚᱯᱷᱚᱞᱤᱧ ᱮᱢᱟᱜ ᱢᱮᱭᱟ᱾ ᱟᱨ ᱪᱮᱫ ᱫᱚᱨᱠᱟᱨ ᱛᱟᱢ ᱞᱟᱹᱭ ᱢᱮ? ᱫᱷᱤᱱᱟᱹᱝ ᱵᱮᱲᱟ ᱠᱟᱹᱴᱤᱡ, ᱟᱸᱡᱚᱢ ᱢᱮ᱾ ᱫᱷᱤᱱᱟᱹᱝ ᱵᱮᱲᱟ ᱠᱟᱹᱴᱤᱡ ᱮᱢ ᱮᱢᱟᱜᱼᱟ ᱠᱟᱹᱴᱤᱡ᱾ ᱟᱹᱭᱩᱵ ᱵᱮᱲᱟ ᱠᱟᱹᱴᱤᱡ ᱠᱟᱛᱷᱟ ᱡᱩᱫᱤᱢ ᱵᱩᱡᱷᱟᱹᱣ ᱛᱤᱧᱟ᱾ ᱯᱤᱭᱳᱨᱤᱧ ᱠᱤᱨᱤᱧ ᱟᱢᱟ, ᱱᱚᱣᱟ ᱞᱚᱞᱚ ᱨᱮ ᱠᱟᱹᱴᱤᱡ ᱦᱚᱲᱢᱚᱧ ᱨᱮᱭᱟᱲ ᱛᱟᱢᱟ᱾ ᱪᱮᱫ ᱮᱢ ᱞᱟᱹᱭ? ᱱᱤᱦᱟᱹᱛᱤ ᱛᱚᱵᱮ ᱟᱢᱟᱜ ᱠᱟᱛᱷᱟᱧ ᱵᱩᱡᱷᱟᱹᱣᱮᱭᱟ᱾ ᱵᱩᱡᱷᱟᱹᱣ ᱠᱮᱫᱟ? ᱟᱢᱤᱧ ᱨᱚᱯᱚᱲ ᱦᱚᱪᱚ ᱢᱮᱭᱟ᱾ ᱨᱚᱯᱚᱲ ᱱᱤᱛ ᱜᱮ ᱠᱟᱹᱴᱤᱡ ᱨᱚᱯᱚᱲ ᱧᱚᱜ ᱦᱚᱪᱚᱧ ᱛᱟᱞᱟᱝ ᱢᱮ᱾ ᱱᱤᱛ ᱜᱮ? ᱦᱚᱸ᱾ ᱱᱟᱥᱮ ᱴᱷᱤᱠ ᱜᱮᱭᱟ᱾ ᱨᱚᱯᱚᱲ ᱧᱚᱜ ᱦᱚᱪᱚᱧ ᱛᱟᱞᱟᱝ ᱢᱮ᱾ ᱪᱚᱞᱚ᱾ ᱛᱮᱦᱮᱧ ᱫᱚ ᱥᱟᱞᱟ ᱨᱚᱯᱚᱲ ᱠᱟᱛᱮᱫ ᱜᱤᱧ ᱪᱟᱞᱟᱜᱼᱟ ᱡᱟᱦᱟᱸ ᱞᱮᱠᱟ ᱨᱮᱜᱮ᱾ ᱡᱟᱦᱟᱸ ᱜᱚᱫ ᱟᱠᱟᱱ ᱜᱮ᱾ ᱚᱠᱟᱨᱮ? ᱚᱠᱟ ᱥᱮᱫ ᱨᱮ ᱦᱮᱱᱟᱜ? ᱭᱟ, ᱱᱚᱰᱮ ᱜᱟᱹᱰᱤ ᱨᱮ᱾ ᱜᱟᱹᱰᱤ ᱨᱮᱜᱮ᱾ ᱦᱳᱭ᱾ ᱫᱮᱞᱟ, ᱫᱮᱞᱟ᱾ ᱩᱱᱤ ᱦᱤᱨᱳᱭᱤᱱ ᱪᱟᱞᱟᱜᱼᱟ᱾ ᱨᱚᱯᱚᱲ ᱦᱚᱪᱚ ᱢᱮ, ᱠᱷᱟᱹᱞᱤ ᱚᱱᱮ ᱯᱟᱨᱟᱭ ᱞᱟᱹᱭ ᱠᱮᱜᱼᱟ᱾ ᱰᱟᱭᱨᱮᱠᱴᱚᱨ ᱩᱱᱤ ᱪᱚᱨᱚᱠ ᱠᱩᱲᱤ ᱨᱮᱵᱮ, ᱵᱟᱭ ᱨᱟᱹᱜᱤᱜᱼᱟ? ᱚᱱᱟ ᱠᱟᱛᱷᱟ ᱤᱧ ᱵᱩᱡᱷᱟᱹᱣ ᱮᱱᱟ᱾ ᱟᱢ ᱫᱚ ᱠᱷᱟᱹᱞᱤ ᱤᱧᱟᱹᱜ ᱠᱟᱛᱷᱟ ᱵᱩᱡᱷᱟᱹᱣ ᱢᱮ ᱥᱮ ᱱᱟᱦᱟᱜ, ᱤᱧ ᱛᱟᱨᱯᱚᱨᱮ ᱦᱟᱱᱛᱮ ᱱᱟᱦᱟᱜ ᱤᱧ ᱞᱟᱹᱭ ᱢᱮᱭᱟ, ᱵᱩᱡᱷᱟᱹᱣ᱾ ᱪᱚᱞᱚ᱾ ᱢᱮᱰᱟᱢ᱾ ᱦᱚᱦᱚᱣᱟᱭ ᱢᱮ᱾ ᱭᱟ, ᱦᱚᱦᱚᱣᱟᱭ ᱠᱟᱹᱱᱟᱹᱧ᱾ ᱢᱟᱱᱮ, ᱦᱮᱡ ᱧᱚᱜ ᱞᱮᱱ ᱢᱮ᱾ ᱜᱟᱯᱟ ᱦᱟᱯᱮ ᱠᱟᱹᱴᱤᱡ, ᱱᱩᱭ ᱠᱟᱹᱴᱤᱡ ᱤᱧ ᱨᱚᱯᱚᱲ ᱞᱮᱜᱮ, ᱛᱟᱨᱯᱚᱨᱮ ᱡᱟᱦᱟᱸ ᱢᱮᱰᱟᱢ, ᱱᱩᱭ ᱠᱚᱲᱟ ᱜᱤᱫᱽᱨᱟᱹ ᱴᱟᱜ ᱠᱟᱹᱴᱤᱡ ᱠᱟᱛᱷᱟ ᱞᱟᱹᱜᱤᱫ ᱞᱤᱧ ᱪᱟᱞᱟᱜ᱾ ᱵᱟᱵᱮᱱ ᱴᱷᱤᱠᱟᱹᱧ ᱠᱟᱱ? ᱴᱷᱤᱠᱟᱹ ᱢᱮᱱ ᱫᱚ ᱦᱟᱱᱮ ᱤᱧᱟᱹᱜ ᱥᱩᱴᱤᱝ ᱨᱮ, ᱦᱳᱭ, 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 ᱦᱳᱭ᱾ ᱦᱳᱭ, ᱦᱳᱭ᱾ ᱪᱮᱫ ᱤᱧ ᱞᱟᱹᱭᱮᱫᱼᱟ, ᱵᱩᱡᱷᱟᱹᱣ ᱢᱮᱰᱟᱢ? ᱪᱮᱫ? ᱵᱮᱥ ᱜᱮ ᱪᱟᱹᱞᱩ ᱟᱠᱟᱱᱟ ᱥᱩᱴᱤᱝ ᱫᱚ? ᱦᱚᱸ, ᱟᱞᱮ ᱫᱚ ᱯᱩᱨᱟᱹ ᱵᱮᱥ ᱜᱮ᱾ ᱚᱦᱚ᱾ ᱪᱮᱫ ᱦᱚᱸ ᱚᱥᱩᱵᱤᱫᱷᱟ ᱵᱟᱝ ᱟᱞᱮᱭᱟᱜ ᱫᱚ᱾ ᱦᱳᱭ, ᱠᱷᱟᱹᱞᱤ ᱟᱫᱚ ᱛᱮᱦᱮᱧ ᱫᱚ ᱤᱧ ᱫᱚ ᱵᱮᱥ, ᱠᱩᱞᱤᱭᱮ ᱵᱤᱱ, ᱵᱮᱥ ᱜᱤᱭᱟᱹᱧ ᱤᱧ ᱫᱚ, ᱵᱟᱝ, ᱵᱟᱝ, ᱢᱮᱰᱟᱢ, ᱦᱮᱸ᱾ ᱱᱩᱭ ᱥᱟᱞᱟᱜ ᱤᱧ ᱨᱚᱯᱚᱲ ᱮᱱᱟ᱾ ᱵᱮᱥ ᱜᱮᱭᱟ, ᱤᱱᱟᱹ ᱦᱤᱞᱳᱜ ᱜᱮᱥᱮ ᱜᱟᱹᱲᱤ ᱪᱤᱧ ᱢᱚᱱᱮ ᱠᱟᱫ ᱛᱟᱦᱮᱸᱫ, ᱠᱤᱱᱛᱩ ᱵᱮᱥ ᱜᱮᱭᱟ, ᱵᱮᱥ ᱜᱮᱭᱟ᱾ ᱜᱮᱭᱟ᱾ ᱵᱟᱝ, ᱯᱩᱨᱟᱹᱧ ᱵᱮᱥ ᱜᱮᱭᱟ᱾ ᱪᱮᱫ ᱦᱚᱸ ᱛᱟᱞᱟ ᱠᱚᱨᱮ ᱵᱟᱵᱤᱱ ᱰᱤᱥᱴᱟᱵᱟ ᱛᱚ? ᱵᱟᱝᱟ᱾ ᱟᱪᱪᱷᱟ, ᱴᱷᱤᱠ ᱜᱮᱭᱟ ᱛᱚᱵᱮ᱾ ᱦᱮᱸ᱾ ᱧᱮᱞ ᱠᱷᱟᱱ ᱫᱚ ᱧᱮᱞ ᱛᱚᱨᱟᱭ ᱵᱤᱱ᱾ ᱦᱳᱭ᱾ ᱥᱮ ᱟᱨ ᱪᱮᱫ ᱠᱚ ᱵᱟᱝᱟ, ᱯᱩᱨᱟᱹ ᱞᱤᱧ ᱧᱮᱞ ᱛᱚᱨᱟᱭᱟ ᱟᱨ ᱟᱯᱮ ᱦᱤᱨᱳᱭᱤᱱ ᱥᱟᱞᱟᱜ ᱞᱤᱧ ᱨᱚᱯᱚᱲ ᱛᱚᱨᱟᱜᱼᱟ ᱠᱟᱹᱴᱤᱡ᱾ ᱦᱤᱨᱳᱭᱤᱱ ᱥᱟᱞᱟᱜ᱾ ᱦᱳᱭ, ᱨᱚᱯᱚᱲ ᱟᱪᱪᱷᱟ, ᱴᱷᱤᱠ ᱜᱮᱭᱟ ᱛᱚᱵᱮ, ᱨᱚᱯᱚᱲ ᱵᱤᱱ, ᱚᱱᱛᱮ ᱨᱮ ᱢᱮᱱᱟᱜ ᱟᱠᱟᱫᱮ, ᱦᱮᱸ᱾ ᱦᱳᱭ᱾ ᱟᱪᱪᱷᱟ, ᱦᱳᱭ, ᱴᱷᱤᱠ ᱜᱮᱭᱟ᱾ ᱴᱷᱤᱠ ᱜᱮᱭᱟ, ᱨᱚᱯᱚᱲ ᱠᱟᱛᱮ ᱪᱚᱞᱚ᱾ ᱡᱟᱹᱥᱛᱤ ᱫᱚ ᱟᱞᱚᱵᱤᱱ ᱨᱚᱯᱚᱲᱟ᱾ ᱦᱮᱸ, ᱱᱟᱥᱮᱱᱟᱜ, ᱱᱟᱥᱮᱱᱟᱜ᱾ 5-10 ᱢᱤᱱᱤᱴ᱾ ᱴᱷᱤᱠ, ᱦᱳᱭ, ᱴᱷᱤᱠ᱾ ᱟᱵᱚ ᱦᱚᱸ ᱥᱩᱴᱤᱝ ᱴᱟᱭᱤᱢ ᱱᱚᱛᱮ ᱦᱩᱭᱩᱜ ᱠᱟᱱᱟ ᱥᱮ ᱢᱮᱰᱟᱢ, ᱵᱩᱡᱷᱟᱹᱣ ᱥᱮ? ᱦᱳᱭ, ᱫᱟᱠᱟ ᱠᱚ ᱚᱠᱟ ᱛᱤᱱ ᱨᱮ ᱚᱠᱟ ᱫᱚᱨᱠᱟᱨᱚᱜᱼᱟ, ᱤᱧ ᱞᱟᱹᱭᱟᱹᱧ ᱯᱮ, ᱤᱧ ᱟᱹᱜᱩ ᱟᱯᱮᱭᱟ᱾ ᱟᱪᱪᱷᱟ, ᱴᱷᱤᱠ ᱜᱮᱭᱟ, ᱴᱷᱤᱠ ᱜᱮᱭᱟ᱾ ᱡᱟᱣ, ᱡᱟᱣ᱾ ᱞᱟᱹᱭ ᱦᱩᱭᱩᱜᱼᱟ, ᱞᱟᱹᱭ ᱦᱩᱭᱩᱜᱼᱟ᱾ ᱦᱚᱸ᱾ ᱦᱮᱸ, ᱭᱟ, ᱱᱚᱣᱟ ᱦᱟᱯᱮ, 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 ᱦᱟᱯᱮ᱾ ᱴᱷᱤᱠ ᱜᱮᱭᱟ᱾ ᱢᱮᱰᱟᱢ, ᱢᱮᱰᱟᱢ, ᱱᱚᱛᱮ ᱠᱟᱹᱴᱤᱡ ᱟᱸᱡᱚᱢ ᱵᱤᱱ ᱥᱮ᱾ ᱪᱮᱫ? ᱟᱸᱡᱚᱢ ᱵᱤᱱ, ᱱᱟᱹᱠᱤᱱ, ᱩᱱᱠᱤᱱ ᱜᱚᱢᱠᱮ ᱛᱟᱹᱠᱤᱱ ᱠᱟᱹᱴᱤᱡ ᱠᱤᱱ ᱠᱟᱛᱷᱟ ᱧᱚᱜᱚᱜᱼᱟ ᱠᱟᱹᱴᱤᱡ᱾ ᱡᱚᱦᱟᱨ ᱜᱮ᱾ ᱱᱩᱠᱤᱱ ᱢᱟ ᱤᱱᱟᱹ ᱦᱤᱞᱳᱜ ᱠᱤᱱ ᱠᱟᱱᱟ ᱠᱤᱱ ᱥᱮ? ᱦᱳᱭ, ᱵᱟᱝᱟ, ᱮᱠᱪᱩᱭᱮᱞᱤ ᱵᱷᱟᱹᱜᱤ, ᱤᱱᱟᱹ ᱦᱤᱞᱳᱜ ᱟᱵᱚ ᱵᱟᱵᱚ ᱵᱩᱡᱷᱟᱹᱣ ᱫᱟᱲᱮᱭᱟᱫᱟ᱾ ᱢᱟᱱᱮ, ᱯᱩᱭᱞᱩ ᱧᱮᱯᱮᱞ ᱨᱮ ᱪᱤᱱᱦᱟᱹᱯ ᱫᱚ ᱵᱟᱝ ᱵᱮᱱᱟᱜᱼᱟ, ᱵᱩᱡᱷᱟᱹᱣ? ᱚᱱᱟ ᱠᱷᱟᱹᱛᱤᱨ ᱫᱚᱥᱟᱨ ᱧᱮᱯᱮᱞ ᱠᱚᱛᱮ ᱫᱚ ᱴᱷᱤᱠᱟᱹᱜᱼᱟ ᱡᱮ ᱛᱤᱱ ᱵᱮᱥ ᱦᱚᱲ ᱠᱟᱹᱱᱟᱹᱧ᱾ ᱟᱨ ᱩᱱ ᱡᱚᱠᱷᱟ ᱫᱚ ᱠᱟᱹᱢᱤ ᱠᱚ ᱪᱟᱹᱞᱩ ᱞᱮᱱᱟ ᱥᱮ, ᱚᱱᱟ ᱦᱳᱭ, ᱢᱟᱱᱮ ᱴᱮᱱᱥᱚᱱ ᱵᱷᱤᱛᱤᱨ ᱨᱮᱯᱮ ᱛᱟᱦᱮᱸ ᱠᱟᱱᱟ᱾ ᱦᱳᱭ, ᱦᱳᱭ᱾ ᱚᱱᱟ ᱠᱚᱫᱚ ᱵᱟᱹᱧ ᱟᱹᱲᱤᱥᱚᱜ ᱠᱟᱱᱟ, ᱵᱩᱡᱷᱟᱹᱣ? ᱦᱳᱭ, ᱦᱳᱭ᱾ ᱟᱫᱚ ᱠᱟᱛᱷᱟ ᱦᱩᱭᱩᱜ ᱠᱟᱱᱟ, ᱟᱯᱮ ᱱᱟᱥᱮᱱᱟᱜ ᱤᱧ ᱫᱩᱲᱩᱵ ᱧᱚᱜᱚᱜ ᱠᱟᱱᱟ, ᱦᱮᱸ? ᱢᱟᱱᱮ ᱠᱟᱛᱷᱟ ᱦᱩᱭᱩᱜ ᱠᱟᱱᱟ, ᱢᱟᱱᱮ ᱛᱮᱦᱮᱧ ᱫᱚ ᱯᱩᱨᱟᱹ ᱢᱚᱱᱮ ᱜᱚᱴᱟ ᱠᱟᱛᱮ ᱤᱧ ᱦᱮᱡ ᱩᱛᱟᱹᱨ ᱟᱠᱟᱱᱟ, ᱵᱩᱡᱷᱟᱹᱣ? ᱢᱟᱱᱮ? ᱡᱟᱦᱟᱱᱟᱜ ᱜᱮᱵᱤᱱ ᱞᱟᱹᱭ ᱠᱮᱫ, ᱵᱩᱡᱷᱟᱹᱣ? ᱪᱮᱫ ᱱᱟᱦᱟᱜ ᱢᱚᱱᱮ ᱜᱚᱴᱟ? ᱞᱟᱹᱭᱟᱭ ᱢᱮ ᱦᱟᱸᱜ ᱦᱟᱱᱟ ᱵᱟᱫ ᱵᱟᱹᱠᱤ ᱠᱟᱛᱷᱟ ᱫᱚ᱾ ᱦᱮᱸ, ᱦᱮᱸ, ᱞᱟᱹᱭ ᱠᱟᱱᱟ᱾ ᱦᱮᱸ᱾ ᱵᱟᱝ, ᱢᱮᱰᱟᱢ, ᱟᱹᱰᱤ ᱯᱷᱟᱭᱤᱱ ᱠᱚᱲᱟ᱾ ᱟᱹᱰᱤ ᱯᱷᱟᱭᱤᱱ, ᱢᱟᱱᱮ ᱯᱩᱨᱟᱹ ᱯᱷᱟᱭᱤᱱ᱾ ᱠᱩᱥᱤ ᱧᱚᱜ ᱠᱟᱣ ᱵᱤᱱᱟᱹᱧ ᱵᱩᱡᱷᱟᱹᱣ᱾ ᱳ ᱵᱟᱵᱟ ᱨᱮ, ᱠᱩᱥᱤ᱾ ᱢᱟᱱᱮ ᱟᱹᱵᱤᱱ ᱦᱚᱸᱵᱤᱱ ᱠᱩᱥᱤ ᱦᱳᱭ, ᱦᱳᱭ, ᱯᱩᱨᱟᱹ ᱠᱩᱥᱤ, ᱢᱟᱱᱮ ᱟᱭ ᱞᱟᱵᱷ ᱭᱩ ᱠᱟᱜ ᱵᱤᱱᱟᱹᱧ᱾ ᱢᱟᱱᱮ ᱚᱲᱟᱜ ᱠᱷᱚᱱ ᱰᱟᱭᱨᱮᱠᱴ, ᱢᱟᱱᱮ ᱚᱲᱟᱜ ᱠᱷᱚᱱ ᱟᱭ ᱞᱟᱵᱷ ᱭᱩ ᱵᱚᱨᱟᱛ ᱠᱟᱛᱮ ᱵᱤᱱ ᱦᱮᱡ ᱵᱚᱨᱟᱛ ᱠᱟᱛᱮ ᱚᱸᱰᱮ ᱠᱷᱚᱡ ᱜᱮᱞᱤᱧ ᱦᱮᱡ ᱟᱠᱟᱱᱟ, ᱵᱩᱡᱷᱟᱹᱣ᱾ ᱠᱷᱟᱹᱞᱤ ᱟᱹᱵᱤᱱ ᱵᱤᱱ ᱟᱭ ᱞᱟᱵᱷ ᱭᱩ ᱞᱮᱠᱷᱟᱱ ᱜᱮ ᱦᱩᱭᱱᱟ᱾ ᱚᱱᱟ ᱫᱚ ᱟᱹᱵᱤᱱ ᱵᱤᱱ ᱟᱭ ᱞᱟᱵᱷ ᱭᱩ ᱠᱟᱜ ᱫᱚ᱾ ᱤᱱᱟᱹ ᱠᱷᱟᱱ ᱜᱮ ᱛᱚᱯᱚᱞ ᱥᱟᱹᱜᱟᱹᱭ᱾ ᱚᱠᱚᱭ ᱨᱚᱲ ᱠᱮᱜᱼᱟ? ᱤᱭᱟᱹ, ᱟᱞᱮ ᱨᱮᱱ ᱥᱴᱟᱯ ᱜᱮ᱾ ᱚ ᱦᱚᱸ, ᱦᱟᱹᱱᱤ ᱠᱩᱲᱤ? ᱦᱳᱭ, ᱦᱳᱭ, ᱦᱳᱭ᱾ ᱢᱮᱠᱟᱯ ᱠᱩᱲᱤ? ᱦᱳᱭ, ᱦᱳᱭ, ᱦᱳᱭ᱾ ᱟᱪᱪᱷᱟ, ᱟᱪᱪᱷᱟ᱾ ᱚ ᱦᱚᱸ, ᱟᱹᱵᱤᱱ ᱫᱚ ᱚᱱᱛᱮ ᱨᱮ ᱵᱟ? ᱟᱹᱵᱤᱱ ᱵᱟᱠᱷᱨᱟ ᱦᱚᱸᱞᱤᱧ ᱧᱟᱢ ᱠᱚᱣᱟ ᱦᱟᱸᱜ, ᱵᱩᱡᱷᱟᱹᱣ᱾ ᱠᱷᱟᱹᱞᱤ ᱟᱹᱞᱤᱧ ᱦᱤᱨᱳᱭᱤᱱ ᱛᱮᱫ ᱢᱤᱫ ᱫᱷᱟᱣ ᱤᱫᱤ ᱦᱚᱪᱚ ᱟᱹᱞᱤᱧ ᱵᱤᱱ᱾ ᱮᱭ᱾ ᱦᱮᱸ? ᱪᱮᱫ ᱯᱮ ᱡᱚᱢᱟ, ᱡᱚᱛᱚ ᱞᱤᱧ ᱮᱢᱟ ᱯᱮᱭᱟ, ᱵᱩᱡᱷᱟᱹᱣ᱾ ᱟᱹᱰᱤ, ᱢᱮᱰᱟᱢ, ᱟᱹᱰᱤ ᱯᱷᱟᱭᱤᱱ ᱠᱚᱲᱟ ᱱᱩᱭ ᱫᱚ᱾ ᱦᱮᱸ, ᱴᱷᱤᱠ ᱜᱮᱭᱟ, ᱟᱭᱤᱥᱠᱨᱤᱢ ᱞᱤᱧ ᱟᱹᱜᱩᱭᱟ᱾ ᱟᱪᱪᱷᱟ, ᱱᱚᱜᱼᱚᱭ ᱡᱮ ᱟᱞᱵᱟᱢ ᱯᱮ ᱠᱚᱨᱟᱣᱮᱫ ᱫᱚ, ᱚᱠᱟ ᱪᱮᱱᱮᱞ ᱨᱮ ᱱᱚᱣᱟ ᱫᱚ? ᱱᱚᱣᱟ? ᱦᱮᱸ? ᱱᱚᱣᱟ ᱦᱩᱭᱩᱜ ᱠᱟᱱᱟ ᱨᱚᱝᱜᱚ ᱠᱟᱴᱠᱚᱢ ᱚᱯᱷᱤᱥᱤᱭᱟᱞ᱾ ᱨᱚᱝᱜᱚ ᱠᱟᱴᱠᱚᱢ? ᱦᱳᱭ᱾ ᱡᱤᱣᱤᱫ ᱠᱚ ᱫᱚ ᱵᱟᱹᱱᱩᱜ ᱠᱚᱣᱟ? ᱚᱦᱚ, ᱡᱤᱣᱤᱫ ᱠᱚᱫᱚ ᱵᱟᱹᱫᱽ ᱨᱮᱠᱚ ᱫᱟᱹᱲ ᱵᱟᱲᱟᱭᱮᱫᱼᱟ᱾ ᱭᱟ ᱠᱚ ᱫᱟᱹᱲ ᱵᱟᱲᱟᱭᱮᱫᱼᱟ, ᱫᱟᱹᱲ ᱪᱟᱵᱟ᱾ ᱚᱦᱚ, ᱢᱟᱱᱮ ᱩᱱᱠᱩ ᱫᱚ ᱵᱟᱯᱮ ᱥᱟᱵ ᱫᱟᱲᱮᱭᱟᱠᱚ ᱠᱟᱱᱟ᱾ ᱢᱟᱱᱮ ᱱᱩᱠᱩ ᱜᱚᱡ ᱠᱷᱩᱵ ᱯᱮ ᱨᱟᱯᱟᱜ ᱨᱚᱝᱜᱚᱭᱮᱫ ᱠᱚᱛᱮ ᱩᱱᱠᱩ ᱠᱚ ᱚᱯᱷᱤᱥᱤᱭᱟᱞ ᱠᱟᱜ ᱠᱚᱣᱟ ᱯᱮ ᱵᱟ? ᱚᱯᱷᱤᱥᱤᱭᱟᱞ ᱠᱟᱜ ᱠᱚᱣᱟᱞᱮ ᱯᱟᱨᱟ᱾ ᱨᱚᱝᱜᱚ ᱠᱟᱴᱠᱚᱢ ᱚᱯᱷᱤᱥᱤᱭᱟᱞ ᱵᱟ? ᱟᱪᱪᱷᱟ, ᱟᱪᱪᱷᱟ, ᱟᱹᱰᱤ ᱱᱟᱯᱟᱭ ᱪᱮᱱᱮᱞ᱾ ᱥᱟᱵᱥᱠᱨᱟᱭᱤᱵ ᱟᱹᱧ ᱦᱟᱸᱜ ᱛᱚᱵᱮ᱾ ᱦᱮᱸ, ᱱᱤᱦᱟᱹᱛᱤ᱾ ᱞᱟᱭᱤᱠ ᱟᱨ, ᱟᱹᱧ᱾ ᱟᱢ ᱢᱟ ᱟᱢ ᱡᱟᱦᱟᱸ ᱛᱤᱱᱟᱹᱜ ᱮᱢ ᱞᱟᱭᱤᱠ ᱢᱮᱭᱟ, ᱚᱱᱟ ᱠᱷᱚᱡ ᱟᱨᱚ, ᱚᱱᱟ ᱟᱨ ᱵᱟᱨ ᱜᱩᱱ ᱡᱟᱹᱥᱛᱤᱧ ᱞᱟᱭᱤᱠ ᱠᱟᱜᱼᱟ᱾ ᱚᱠᱟᱨᱮᱢ ᱞᱟᱹᱭᱟ? ᱟᱨᱮ ᱨᱚᱝᱜᱚ ᱠᱟᱴᱠᱚᱢ ᱨᱮ᱾ ᱞᱟᱹᱭ ᱠᱟᱜᱼᱟᱭ, ᱞᱟᱹᱭ ᱠᱟᱜᱼᱟᱭ ᱚᱸᱰᱮ᱾ ᱞᱟᱹᱭ ᱠᱟᱹᱧ ᱚᱸᱰᱮ᱾ ᱚ, ᱟᱪᱪᱷᱟ᱾ ᱦᱮᱸ, ᱵᱩᱡᱷᱟᱹᱣ ᱠᱮᱜᱼᱟ ᱞᱤᱧ᱾ ᱵᱩᱡᱷᱟᱹᱣ? ᱦᱮᱸ᱾ ᱟᱪᱪᱷᱟ, ᱴᱷᱤᱠ ᱜᱮᱭᱟ ᱛᱚᱵᱮ, ᱱᱚᱜᱼᱚᱭ ᱱᱚᱝᱠᱟ ᱠᱟᱛᱷᱟ ᱵᱩᱡᱷᱟᱹᱣ᱾ ᱤᱧ ᱦᱟᱸᱜ ᱟᱭᱤᱥᱠᱨᱤᱢ ᱠᱚ ᱟᱹᱜᱩ ᱠᱟᱛᱮ ᱦᱟᱸᱜ ᱤᱧ ᱦᱤᱡᱩᱜ ᱠᱟᱱᱟ, ᱦᱮᱸ᱾ ᱵᱟᱫ ᱵᱟᱹᱠᱤ ᱯᱷᱳᱱ ᱱᱚᱢᱵᱚᱨ ᱦᱟᱸᱜ ᱱᱚᱜᱼᱚᱭ ᱟᱹᱵᱤᱱ ᱢᱟᱲᱟᱝ ᱨᱮ ᱱᱚᱜᱼᱚᱭ ᱦᱟᱸᱜ ᱵᱚᱱ ᱨᱚᱯᱚᱲ ᱮᱱᱟ, ᱯᱷᱳᱱ ᱱᱚᱢᱵᱚᱨ ᱤᱧ ᱤᱫᱤᱭᱟ ᱦᱟᱸᱜ ᱱᱩᱭ ᱴᱷᱮᱡ ᱠᱷᱚᱡ, ᱦᱮᱸ᱾ ᱱᱩᱠᱤᱱ ᱠᱟᱹᱴᱤᱡ ᱦᱟᱱᱟ ᱟᱨ ᱢᱤᱫᱴᱮᱱ ᱯᱨᱚᱡᱮᱠᱴ ᱠᱟᱛᱷᱟ ᱠᱤᱱ ᱞᱟᱹᱭᱮᱫ ᱛᱟᱦᱮᱸᱫ, ᱵᱩᱡᱷᱟᱹᱣ ᱥᱮ? ᱯᱷᱳᱱ ᱱᱚᱢᱵᱚᱨ ᱞᱤᱧ ᱤᱫᱤᱭᱟ᱾ ᱟᱨ ᱚᱱᱟ ᱠᱷᱟᱹᱛᱤᱨ ᱛᱮ ᱱᱚᱢᱵᱚᱨ ᱠᱟᱛᱷᱟ ᱨᱚᱯᱚᱲ ᱦᱩᱭᱩᱜᱼᱟ᱾ ᱦᱚᱸ, ᱴᱷᱤᱠ ᱜᱮᱭᱟ, ᱴᱷᱤᱠ ᱜᱮᱭᱟ᱾ ᱨᱚᱯᱚᱲ ᱦᱩᱭᱩᱜᱼᱟ, ᱪᱮᱫ ᱮᱢ ᱞᱟᱹᱭᱟ? ᱦᱚᱸ, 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 ᱴᱷᱤᱠ ᱜᱮᱭᱟ, ᱦᱮᱸ? ᱦᱚᱸ, ᱪᱮᱠ ᱧᱚᱜᱚᱜ ᱟᱞᱟᱝ᱾ ᱦᱚᱸ, ᱦᱚᱸ᱾ ᱴᱷᱤᱠ ᱜᱮᱭᱟ, ᱟᱢᱟᱜ ᱠᱟᱛᱷᱟᱧ ᱵᱩᱡᱷᱟᱹᱣᱟ, ᱦᱮᱸ᱾ ᱦᱮᱸ᱾ ᱱᱚᱝᱠᱟ ᱜᱮ ᱵᱩᱡᱷᱟᱹᱣ᱾ ᱫᱮᱠ, ᱦᱮᱸ᱾ ᱞᱟᱹᱭᱟᱢ ᱠᱟᱹᱱᱟᱹᱧ, ᱟᱞᱚᱢ ᱰᱷᱤᱞᱟᱹ ᱵᱟᱲᱟᱭᱟ, ᱵᱟᱠᱷᱟᱱ ᱵᱟᱲᱟᱭ ᱢᱮᱱ ᱪᱟᱹᱵᱤ ᱢᱟ ᱤᱧ ᱜᱮᱢ ᱵᱟᱲᱟᱭᱟ ᱛᱚ᱾ ᱴᱷᱤᱠ ᱜᱮᱭᱟ, ᱦᱮᱸ᱾ ᱧᱮᱞ ᱠᱮᱫ ᱤᱧᱟᱹᱜ ᱯᱟᱣᱟᱨ᱾ ᱟᱭᱤᱥᱠᱨᱤᱢ ᱤᱧ ᱟᱹᱜᱩ ᱞᱮᱜᱮ, ᱯᱟᱣᱟᱨ ᱤᱧ ᱜᱚᱥᱤ ᱠᱟᱜ ᱛᱟ, ᱱᱩᱠᱩ ᱟᱨ ᱠᱟᱹᱡ ᱤᱧ ᱨᱤᱡᱷᱟᱹᱣ ᱧᱚᱜ᱾ ᱟᱪᱪᱷᱟ, ᱟᱪᱪᱷᱟ, ᱴᱷᱤᱠ ᱜᱮᱭᱟ, ᱴᱷᱤᱠ ᱜᱮᱭᱟ᱾ ᱦᱚᱸ, ᱦᱚᱸ᱾ ᱤᱥ, ᱭᱟ ᱴᱷᱩᱢᱯᱩ, ᱪᱮᱫ ᱤᱧ ᱢᱮᱛᱟᱢᱟ? ᱭᱟ, ᱱᱚᱝᱠᱟᱱ ᱠᱩᱲᱤᱧ ᱯᱚᱴᱟᱣ ᱠᱟᱫᱮᱭᱟ, ᱠᱷᱟᱹᱞᱤ ᱧᱮᱞ ᱨᱮᱜᱮᱢ ᱛᱟᱦᱮᱸ ᱜᱚᱫᱚᱜᱼᱟ᱾ ᱪᱮᱫ ᱮᱢ ᱞᱟᱹᱭᱮᱫ ᱛᱟᱦᱮᱸᱫ, ᱵᱟᱹᱧ ᱯᱚᱴᱟᱣ ᱫᱟᱲᱮᱭᱟᱠᱚᱣᱟ᱾ ᱮ ᱵᱟᱯ ᱨᱮ᱾ ᱭᱟ, ᱟᱞᱵᱚᱢ ᱵᱟᱞᱟ ᱠᱟᱱᱟᱭ ᱭᱟ, ᱟᱞᱵᱚᱢ ᱦᱤᱨᱳᱭᱤᱱ᱾ ᱦᱳᱭ᱾ ᱟᱨ ᱟᱢ, ᱟᱢ ᱢᱟ ᱡᱟᱦᱟᱸ ᱞᱮᱠᱟᱱᱤᱡ ᱮᱢ ᱯᱚᱴᱟᱣ ᱠᱟᱫᱮᱭᱟ ᱥᱮ, ᱚᱱᱟ ᱫᱚ ᱵᱮᱥ ᱴᱷᱤᱠᱤᱧ ᱵᱟᱲᱟᱭᱟ᱾ ᱭᱟ, ᱧᱮᱞ ᱢᱮ, ᱱᱤᱭᱟᱹ ᱯᱚᱨᱮ ᱫᱚ ᱤᱧ ᱫᱚ ᱦᱟᱸᱜ ᱭᱟ ᱦᱟᱱᱟ ᱤᱭᱟᱹ ᱨᱮᱯᱮ ᱧᱮᱞᱤᱧᱟ, ᱯᱷᱤᱞᱢ ᱨᱮᱭᱟᱜ ᱯᱩᱨᱟᱹ ᱮᱠᱫᱚᱢ ᱦᱟᱱᱟ ᱯᱚᱨᱫᱟ ᱨᱮ ᱯᱩᱨᱟᱹ ᱦᱟᱸᱜ ᱯᱮ ᱫᱩᱲᱩᱵ ᱠᱚᱜᱼᱟ ᱴᱤᱠᱚᱴ ᱟᱛᱮᱫ, ᱵᱩᱡᱷᱟᱹᱣ, ᱦᱟᱸᱰᱮᱧ ᱫᱚᱱ ᱵᱟᱲᱟᱭᱟ ᱦᱟᱸᱜ ᱪᱮᱛᱟᱱ ᱨᱮ᱾ ᱢᱟᱱᱮ ᱠᱟᱛᱷᱟ ᱦᱩᱭᱩᱜ ᱠᱟᱱᱟ, ᱱᱤᱛ ᱟᱞᱵᱚᱢ ᱠᱩᱲᱤᱧ ᱯᱚᱴᱟᱣ ᱠᱮᱫᱮᱭᱟ ᱥᱮ, ᱱᱤᱛ ᱫᱚ ᱦᱟᱸᱜ ᱤᱧ ᱫᱚ ᱢᱟᱨᱟᱝ ᱢᱟᱨᱟᱝ ᱩᱱᱠᱩ ᱯᱷᱤᱞᱢ ᱡᱟᱦᱟᱸᱭ ᱠᱚ ᱵᱮᱱᱟᱣᱟ ᱥᱮ, ᱯᱨᱚᱰᱭᱩᱥᱟᱨ ᱥᱟᱞᱟᱜ ᱦᱟᱸᱜ ᱤᱧ ᱪᱤᱱᱦᱟᱹᱯᱚᱜᱼᱟ, ᱵᱩᱡᱷᱟᱹᱣ᱾ ᱤᱱᱟᱹ ᱯᱚᱨᱮ ᱢᱟ, ᱤᱱᱟᱹ ᱯᱚᱨᱮ ᱤᱧ ᱜᱮ ᱦᱟᱸᱜ ᱠᱚ ᱦᱤᱨᱳᱭᱤᱧᱟ, ᱵᱩᱡᱷᱟᱹᱣ, ᱠᱚᱰᱨᱟᱭᱟ᱾ ᱟᱞᱚᱢ ᱞᱟᱹᱭᱟ ᱪᱤᱠᱟᱹᱛᱮ ᱵᱟ, ᱠᱷᱟᱹᱞᱤ ᱢᱤᱫᱴᱟᱝ ᱥᱚᱯᱚᱞ ᱛᱮ, ᱢᱤᱫᱴᱟᱝ ᱥᱚᱯᱚᱞ ᱥᱩᱫᱷᱩ 5 ᱴᱟᱠᱟ ᱜᱮᱭᱟ ᱠᱷᱚᱨᱪᱚ ᱞᱮᱱ ᱛᱤᱧᱟ᱾ ᱩᱱᱤ ᱠᱮᱢᱨᱟᱢᱮᱱ ᱵᱟᱝ, ᱭᱟ, ᱩᱱᱤ ᱠᱮᱢᱨᱟᱢᱮᱱ ᱥᱚᱯᱚᱞᱤᱧ ᱮᱢᱟᱫᱮᱭᱟ, ᱤᱱᱟᱹ ᱠᱷᱟᱱ ᱜᱮ ᱯᱩᱨᱟᱹᱧ ᱯᱚᱴᱟᱣ ᱠᱮᱫᱮᱭᱟ᱾ ᱱᱟᱹᱧ ᱦᱟᱛ ᱠᱮᱫᱮᱭᱟ, ᱦᱟᱛ ᱠᱮᱫᱮ ᱱᱚᱢᱵᱚᱨᱮ ᱮᱢᱟᱫᱤᱧᱟ᱾ ᱱᱚᱢᱵᱚᱨ ᱠᱷᱟᱱ ᱢᱟ ᱟᱨ ᱢᱟ ᱵᱟᱲᱟᱭ ᱜᱮᱭᱟᱢ ᱤᱧᱟᱹᱜ ᱴᱮᱞᱮᱱᱴ ᱵᱟᱝ, ᱱᱚᱢᱵᱚᱨ ᱢᱤᱫ ᱫᱷᱟᱣ ᱤᱧ ᱧᱟᱢ ᱠᱮᱫ ᱠᱷᱟᱱ ᱜᱮ ᱟᱨ ᱢᱟ ᱯᱷᱳᱱ ᱪᱮᱛᱟᱱ ᱯᱷᱳᱱ, ᱵᱟᱢ ᱯᱚᱴᱟᱜᱼᱟ ᱠᱩᱲᱤ, ᱦᱟᱹᱱᱤ ᱯᱨᱚᱫᱷᱟᱱ ᱢᱚᱱᱛᱨᱤ ᱦᱚᱯᱚᱱ ᱨᱮᱦᱚᱸᱧ ᱯᱚᱴᱟᱣ ᱜᱚᱫ ᱠᱟᱭᱟ᱾ ᱭᱟ, ᱱᱤᱛ ᱫᱚ ᱦᱟᱸᱜ ᱚᱴᱳᱜᱨᱟᱯᱷ ᱠᱚ ᱭᱟᱯᱮ ᱦᱟᱛᱟᱣ ᱛᱤᱧᱟ, ᱵᱩᱡᱷᱟᱹᱣ᱾ ᱟᱢ ᱫᱚ ᱡᱟᱦᱟᱸ ᱛᱤᱥ ᱧᱮᱯᱮᱞᱚᱜ ᱮᱢ ᱦᱤᱡᱩᱜᱼᱟ, ᱢᱟᱲᱟᱝ ᱧᱚᱜ ᱨᱮ ᱯᱷᱳᱱ ᱢᱮ, ᱯᱷᱟᱸᱠᱟᱧ ᱛᱟᱦᱮᱱᱟ᱾ ᱵᱟᱠᱷᱟᱡ ᱫᱚ ᱦᱚᱲ ᱵᱷᱤᱲ ᱛᱟᱞᱟ ᱨᱮᱫᱚ ᱦᱟᱸᱜ ᱵᱟᱹᱧ ᱴᱷᱤᱠᱟᱹ ᱫᱟᱲᱮᱭᱟᱢᱟ, ᱵᱩᱡᱷᱟᱹᱣ᱾ ᱚᱴᱳ ᱥᱟᱺᱜᱤᱧ ᱵᱷᱤᱲᱚᱜᱼᱟ ᱥᱮ, ᱯᱷᱮᱱ ᱠᱚᱠᱚ ᱦᱤᱡᱩᱜᱼᱟ ᱥᱮ, ᱟᱯᱮ ᱟᱹᱰᱤ ᱥᱟᱺᱜᱤᱧ ᱨᱮᱯᱮ ᱛᱟᱦᱮᱸ ᱜᱚᱫᱚᱜᱼᱟ ᱦᱟᱸᱜ, ᱞᱟᱹᱭᱟᱯᱮ ᱵᱟᱭ ᱨᱚᱯᱚᱲ ᱠᱟᱱᱟᱭ ᱱᱮᱛᱟᱨ᱾ ᱦᱳᱭ᱾ ᱟᱯᱮᱭᱟᱜ ᱤᱧ ᱠᱟᱹᱴᱤᱡ ᱤᱧ ᱯᱨᱮᱠᱴᱤᱥ ᱵᱟᱲᱟ ᱞᱮᱜᱮ, ᱱᱮᱠᱥᱴ ᱯᱷᱤᱞᱢ ᱠᱚ ᱚᱠᱟ ᱠᱚᱨᱮ ᱡᱩᱫᱤ ᱨᱳᱞ ᱠᱚᱠᱚ ᱤᱢᱟᱹᱧᱟ, ᱠᱟᱹᱴᱤᱡ ᱰᱟᱭᱞᱚᱜᱽ ᱠᱚ ᱯᱨᱮᱠᱴᱤᱥ ᱦᱩᱭᱩᱜᱼᱟ, ᱱᱤᱝᱠᱟᱹ ᱜᱤᱧ ᱨᱚᱯᱚᱲᱟ, ᱵᱩᱡᱷᱟᱹᱣ᱾ ᱱᱮᱛᱟᱨ ᱫᱚ ᱱᱟᱥᱮᱱᱟᱜ ᱤᱧ ᱵᱤᱡᱤ ᱧᱚᱜᱚᱜᱼᱟ ᱦᱟᱸᱜ᱾ ᱦᱚᱸ, ᱴᱷᱤᱠ ᱜᱮᱭᱟ, ᱢᱟ, ᱦᱮᱸ᱾ ᱫᱮᱠᱷᱟᱣ ᱢᱟᱹᱧ, ᱫᱮᱠᱷᱟᱣ ᱢᱟᱹᱧ, ᱟᱞᱚᱢ ᱵᱮᱥᱛᱚᱜᱼᱟ, ᱤᱧ ᱫᱮᱠᱷᱟᱣ ᱟᱢᱟ᱾ ᱦᱚᱸ, ᱢᱟ, ᱢᱟ, ᱫᱚᱦᱚᱭᱮᱫᱟᱹᱧ᱾ ᱵᱟᱯᱟ, ᱴᱩᱢᱯᱩᱧ ᱞᱟᱹᱭ ᱟᱫᱮᱭᱟ᱾ ᱛᱟᱯᱚᱨᱮ ᱚᱠᱚᱭ ᱟᱨᱤᱧ ᱞᱟᱹᱭᱟᱭᱟ? ᱤᱭᱟᱹ, ᱢᱟᱴᱠᱩ ᱠᱟᱹᱴᱤᱡ ᱤᱧ ᱞᱟᱹᱭᱟᱭᱟ᱾ ᱡᱚᱛᱚᱧ ᱞᱟᱹᱭ ᱟᱠᱚᱣᱟ, ᱤᱭᱟᱹ, ᱩᱰᱤ ᱠᱚᱲᱟ ᱠᱩᱲᱤ ᱫᱚ᱾ ᱭᱟ, ᱟᱨᱦᱚᱸ ᱩᱱᱤ ᱠᱩᱲᱤ ᱜᱮ ᱯᱷᱳᱱ ᱠᱮᱫ ᱫᱚᱭ, ᱢᱟᱥᱮ᱾ ᱪᱮᱫ ᱤᱧ ᱪᱤᱠᱟᱹᱭᱟ ᱱᱩᱭ ᱪᱷᱟᱲᱟ? ᱛᱮᱦᱮᱧ ᱡᱩᱫᱤᱧ ᱨᱤᱥᱤᱵᱟ, ᱟᱨᱦᱚᱸ ᱚᱠᱟ ᱥᱮᱱ ᱛᱟᱨ ᱦᱮ ᱞᱟᱹᱭᱟᱭ ᱦᱟᱸᱜ, ᱟᱨᱦᱚᱸ 5000 ᱜᱟᱱ ᱴᱟᱠᱟ ᱠᱷᱚᱨᱪᱚᱜᱼᱟ᱾ ᱦᱟᱯᱮ ᱢᱤᱫᱴᱟᱝ ᱤᱧ ᱠᱟᱹᱢᱤᱭᱟ, ᱥᱩᱭᱤᱪ ᱚᱯᱷ ᱠᱟᱜ ᱜᱮ᱾ ᱮ ᱨᱩᱢᱠᱟᱹ᱾ ᱳᱭ᱾ ᱮ, ᱠᱷᱚᱵᱚᱨ ᱪᱮᱫ ᱪᱤᱠᱟᱹᱭᱮᱱᱟ? ᱮ, ᱠᱷᱚᱵᱚᱨ, ᱤᱧ ᱟᱹᱰᱤ ᱯᱚᱨᱮᱥᱟᱱ ᱨᱮ ᱢᱮᱱᱟᱜ ᱟᱠᱟᱫᱤᱧᱟ, ᱵᱩᱡᱷᱟᱹᱣ᱾ ᱪᱮᱫ ᱟᱫᱚ ᱯᱚᱨᱮᱥᱟᱱ ᱨᱮ? ᱯᱚᱨᱮᱥᱟᱱ, ᱤᱧ ᱩᱱᱟᱹᱜ ᱯᱚᱨᱮᱥᱟᱱ ᱢᱟᱱᱮ ᱫᱚ, ᱯᱷᱳᱱ ᱦᱚᱸ ᱵᱟᱝ ᱞᱟᱜᱟᱜ ᱠᱟᱱ ᱛᱟᱭᱟ, ᱥᱩᱭᱤᱪ ᱚᱯᱷ ᱛᱟᱭ᱾ ᱦᱮᱸ᱾ ᱯᱷᱳᱱ ᱟᱫᱤᱧ ᱟᱨ ᱯᱟᱱᱛᱮ ᱛᱮᱦᱚᱸ ᱵᱟᱹᱧ ᱧᱟᱢᱮ ᱠᱟᱱᱟ, ᱤᱧ ᱢᱟ ᱜᱚᱴᱟᱧ ᱯᱟᱱᱛᱮᱭᱮ ᱠᱟᱱᱟ, ᱤᱧ ᱫᱚ ᱧᱟᱢ ᱦᱚᱸ ᱵᱟᱹᱧ ᱧᱟᱢᱮ ᱠᱟᱱᱟ᱾ ᱢᱟ ᱛᱚ᱾ ᱟᱨ ᱩᱱᱤ ᱢᱟ ᱡᱟᱹᱥᱛᱤ ᱦᱟᱱᱟ ᱫᱮᱵᱮᱱᱫᱨᱚᱯᱩᱨ ᱥᱮᱫ ᱨᱮᱜᱮ ᱛᱟᱦᱮᱱᱟᱭ᱾ ᱦᱮᱸ᱾ ᱟᱨ ᱚᱱᱛᱮ ᱨᱮᱜᱮ ᱛᱟᱦᱮᱸ ᱵᱟᱹᱲᱤᱡ ᱠᱚᱜᱼᱟ ᱪᱮᱫ ᱪᱚᱝ᱾ ᱤᱧᱟᱹᱜ ᱯᱷᱳᱱ ᱦᱚᱸ ᱯᱟᱨᱟ ᱵᱟᱭ ᱨᱤᱥᱤᱵᱷᱮᱫ, ᱯᱷᱳᱱ ᱯᱷᱳᱱ ᱛᱤᱧ ᱞᱟᱸᱜᱟ ᱪᱟᱵᱟᱭᱮᱱᱟ, ᱯᱷᱳᱱ ᱠᱚᱛᱤᱧ ᱞᱚᱞᱚ ᱪᱟᱵᱟᱭᱮᱱᱟ᱾ ᱦᱮᱸ, ᱩᱱᱟᱹᱜ ᱡᱳᱨᱮᱢ ᱯᱷᱳᱱᱟᱭ ᱠᱟᱱᱟ ᱛᱚᱵᱮ? ᱟᱫᱚ ᱵᱟ ᱪᱮᱛᱟ ᱩᱱᱟᱹᱜ ᱟᱫᱚ, ᱩᱱᱤ ᱱᱤᱦᱟᱹᱛᱤ ᱫᱚᱨᱠᱟᱨ ᱜᱮ᱾ ᱩᱱᱤ ᱱᱤᱦᱟᱹᱛᱤ ᱫᱚᱨᱠᱟᱨ, ᱚᱸᱰᱮ ᱡᱮ ᱵᱟᱯᱞᱟ ᱯᱨᱳᱜᱨᱟᱢ ᱵᱚᱱ ᱪᱟᱞᱟᱜᱼᱟ᱾ ᱦᱳᱭ, ᱦᱳᱭ, ᱦᱳᱭ᱾ ᱱᱤᱦᱟᱹᱛᱤ ᱚᱸᱰᱮ ᱤᱧ ᱯᱷᱨᱤᱡᱽ ᱚᱸᱰᱮ ᱜᱤᱯᱷᱴ ᱮᱢ ᱦᱩᱭᱩᱜ ᱛᱤᱧᱟ᱾ ᱯᱷᱨᱤᱡᱽ? ᱦᱚᱸ, ᱦᱚᱸ᱾ ᱟᱫᱚ ᱩᱱᱟᱹᱜ ᱯᱩᱭᱥᱟᱹ ᱚᱠᱟᱨᱮ ᱧᱟᱢᱟ ᱥᱮ ᱟᱢᱮᱢ ᱮᱢᱚᱜ ᱛᱮ? ᱮ, ᱵᱟᱝ, ᱵᱟᱝ, ᱤᱧ ᱫᱚ ᱵᱟᱹᱧ ᱮᱢ ᱫᱟᱲᱮᱭᱟᱜᱼᱟ, ᱵᱟᱝ᱾ ᱟᱢᱮᱢ ᱮᱢᱚᱜ ᱛᱮ? ᱵᱟᱝ, ᱤᱧ ᱴᱷᱮᱱ ᱩᱱᱟᱹᱜ ᱯᱩᱭᱥᱟᱹ ᱫᱚ ᱚᱠᱟ ᱠᱷᱚᱱ ᱦᱤᱡᱩᱜᱼᱟ? ᱚᱱᱮ ᱛᱚ, ᱟᱫᱚ ᱚᱠᱚᱭ ᱦᱚᱸ ᱵᱟᱵᱤᱱ ᱮᱢ ᱫᱟᱲᱮᱭᱟᱜᱼᱟ, ᱤᱧ ᱵᱟᱰᱟᱭ ᱜᱮ᱾ ᱚᱱᱟ ᱯᱩᱭᱥᱟᱹ ᱫᱚ ᱚᱱᱞᱤ ᱵᱚᱭᱯᱷᱨᱮᱱᱰ ᱜᱮᱠᱚ ᱮᱢᱚᱜᱼᱟ᱾ ᱩᱱᱤ ᱢᱤᱫᱴᱟᱝ ᱟᱞᱵᱚᱢ ᱠᱩᱲᱤ ᱯᱚᱴᱟᱣ ᱠᱟᱫᱟᱭ, ᱟᱡᱟᱜ ᱢᱤᱫᱴᱟᱝ ᱠᱚᱢᱚᱱ ᱥᱮᱱᱥ ᱵᱟᱹᱱᱩᱜ ᱛᱟᱭᱟ, ᱯᱩᱭᱥᱟᱹ ᱮᱢᱚᱜᱼᱟ ᱢᱮᱱᱛᱮ? ᱦᱮᱸ, ᱦᱳᱭ, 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 ᱦᱳᱭ᱾ ᱚᱱᱟᱜᱮ ᱪᱚᱞᱚ, ᱩᱱᱤ ᱥᱟᱞᱟᱜ ᱡᱟᱦᱟᱸ ᱞᱮᱠᱟ ᱨᱮᱦᱚᱸ ᱛᱮ ᱧᱟᱯᱟᱢ ᱦᱩᱭᱩᱜᱼᱟ, ᱢᱟᱱᱮ ᱧᱟᱯᱟᱢ ᱦᱩᱭᱩᱜᱼᱟ᱾ ᱪᱚᱞᱚ᱾ ᱪᱚᱞᱚ ᱵᱚᱱ ᱧᱮᱞ ᱚᱠᱟᱨᱮ ᱵᱚᱱ ᱧᱮᱞ ᱞᱮᱜᱮ, ᱪᱚᱞᱚ᱾ ᱪᱚᱞᱚ, ᱪᱚᱞᱚ ᱵᱚᱱ ᱯᱟᱱᱛᱮ ᱨᱮᱜᱮ ᱪᱚᱞᱚ ᱵᱟᱠᱷᱟᱱ᱾ ᱪᱚᱞᱚ, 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 ᱪᱚᱞᱚ᱾ ᱫᱮᱞᱟ, ᱫᱮᱞᱟ᱾ ᱟᱸᱡᱚᱢ ᱢᱮᱥᱮ᱾ ᱢᱟ, ᱢᱟ᱾ ᱚᱠᱟᱨᱮᱢ ᱫᱟᱹᱲᱮᱜᱼᱟ? ᱦᱮᱸ? ᱚᱠᱟᱨᱮᱢ ᱫᱟᱹᱲᱮᱜᱼᱟ? ᱚᱠᱟᱛᱤᱧ ᱫᱟᱹᱲᱮᱜᱼᱟ? ᱟᱯᱮ ᱫᱚ ᱚᱠᱚᱭ ᱯᱮ ᱯᱟᱸᱡᱟᱭᱮ ᱠᱟᱱᱟ? ᱤᱧ ᱜᱮ᱾ ᱟᱫᱚ ᱚᱠᱚᱭ ᱞᱮ ᱯᱟᱸᱡᱟ ᱠᱚᱣᱟ, ᱮᱴᱟᱜ ᱦᱚᱲ? ᱟᱢ ᱞᱟᱹᱭ ᱢᱮ, ᱢᱳᱵᱟᱭᱤᱞ ᱪᱮᱫᱟᱜ ᱵᱟᱭ ᱜᱟᱱᱚᱜ ᱠᱟᱱᱟ? ᱢᱳᱵᱟᱭᱤᱞ ᱫᱚ ᱵᱮᱴᱨᱤ ᱪᱟᱵᱟ ᱟᱠᱟᱱᱟ, ᱵᱩᱡᱷᱟᱹᱣ, ᱪᱟᱨᱡᱽ ᱵᱟᱹᱱᱩᱜᱼᱟ᱾ ᱚᱱᱟ ᱠᱷᱟᱹᱛᱤᱨ ᱟᱫᱚ ᱪᱟᱨᱡᱽ ᱤᱧ ᱵᱟᱹᱭᱥᱟᱹᱣ ᱠᱟᱜᱼᱟ᱾ ᱡᱟᱦᱟᱸᱭᱟᱜ ᱛᱮᱜᱮ ᱵᱟᱢ ᱯᱷᱳᱱᱟᱭ ᱠᱟᱱᱟ? ᱦᱳᱭ᱾ ᱪᱮᱫᱟᱜ ᱯᱮ ᱯᱟᱸᱡᱟᱧ ᱠᱟᱱ ᱛᱮ ᱤᱧ? ᱪᱮᱫᱟᱜ ᱵᱟᱞᱮ ᱯᱟᱸᱡᱟ ᱢᱮᱭᱟ? ᱟᱢ ᱫᱚ ᱪᱮᱫ ᱤᱧ ᱦᱤᱲᱤᱧ ᱟᱠᱟᱫ ᱟᱢ ᱥᱮ? ᱤᱧ ᱯᱟᱨᱮᱧ ᱞᱟᱹᱭᱟᱫ ᱢᱮ ᱛᱟᱦᱮᱱ ᱵᱟᱯᱞᱟ ᱚᱲᱟᱜ ᱪᱟᱞᱟᱣ ᱦᱩᱭᱩᱜᱼᱟ ᱢᱮᱱᱛᱮ᱾ ᱚᱱᱟ ᱠᱷᱟᱹᱛᱤᱨ ᱜᱮᱞᱮ ᱯᱟᱸᱡᱟ᱾ ᱵᱟᱯᱞᱟ, ᱵᱟᱯᱞᱟ᱾ ᱦᱳᱭ, ᱦᱳᱭ, ᱴᱷᱤᱠ, ᱴᱷᱤᱠ᱾ ᱢᱟᱲᱟᱝ ᱫᱚ ᱤᱧᱮᱢ ᱵᱷᱩᱲᱠᱟᱹᱣ ᱠᱤᱫᱤᱧᱟ, ᱵᱩᱡᱷᱟᱹᱣ᱾ ᱢᱟᱲᱟᱝ ᱛᱟᱵᱚᱱ ᱯᱮ, ᱦᱮᱸ? ᱤᱧ ᱦᱚᱸ ᱦᱟᱸᱰᱮ ᱵᱚᱱ ᱧᱮᱯᱮᱞᱟ, ᱡᱚᱢ ᱡᱚᱠᱷᱟ, ᱮᱱᱮᱡ ᱡᱚᱠᱷᱟ᱾ ᱪᱮᱫᱟᱜ? ᱚᱱᱟ ᱞᱟᱹᱜᱤᱫ ᱞᱮ ᱯᱟᱸᱡᱟ ᱵᱟᱲᱟᱭᱟ, ᱡᱚᱢ ᱡᱚᱠᱷᱟ᱾ ᱟᱫᱚ? ᱵᱟᱝ, ᱱᱩᱭ ᱪᱮᱫ ᱭᱟ, ᱚᱱᱟ ᱟᱹᱵᱤᱱᱟᱜ ᱪᱮᱫ ᱠᱟᱛᱷᱟ? ᱦᱳᱭ, ᱪᱮᱫ ᱢᱟᱥᱮ? ᱟᱫᱚᱢ ᱦᱤᱲᱤᱧ ᱟᱠᱟᱫᱼᱟ ᱥᱮ ᱪᱮᱫ? ᱤᱧ ᱯᱟᱨᱟ ᱯᱩᱭᱥᱟᱹ ᱫᱚᱨᱠᱟᱨ᱾ ᱚᱦᱚ, ᱯᱩᱭᱥᱟᱹ? ᱟᱫᱚ ᱪᱮᱛᱟ ᱯᱷᱨᱤᱡᱽ ᱯᱟᱨᱟ ᱟᱹᱰᱤ ᱜᱤᱯᱷᱴ ᱮ ᱤᱫᱤ ᱞᱟᱜᱟᱫ᱾ ᱯᱷᱨᱤᱡᱽ? ᱦᱮᱸ᱾ ᱯᱷᱨᱤᱡᱽ ᱜᱤᱯᱷᱴ ᱮᱢ ᱮᱢᱟ? ᱟᱫᱚ ᱪᱮᱫ? ᱚᱠᱟ ᱞᱮᱠᱟ? ᱩᱱ ᱫᱟᱢᱟ? ᱟᱨᱮ, ᱩᱱ ᱫᱟᱢᱟᱜ ᱮ ᱞᱟᱹᱭ ᱠᱮᱜᱼᱟ᱾ ᱟᱨᱮ, ᱩᱱ ᱫᱟᱢᱟᱜ ᱫᱟᱢᱟᱜ ᱥᱟᱢᱟᱱ ᱜᱮ ᱱᱮᱛᱟᱨ ᱫᱚᱠᱚ ᱮᱢᱟ ᱠᱚ ᱠᱟᱱᱟ᱾ ᱮ, ᱜᱤᱯᱷᱴ ᱫᱚ ᱦᱩᱭᱩᱜ ᱠᱟᱱᱟ ᱢᱤᱫᱴᱟᱝ ᱢᱤᱫᱴᱟᱝ ᱮᱢ ᱟᱠᱟ ᱠᱟᱜᱼᱟ, ᱡᱟᱦᱟᱱᱟᱜ ᱜᱮ ᱧᱮᱞ ᱵᱟᱲᱟᱭᱟᱠᱚ, ᱦᱮᱸ? ᱪᱮᱫ ᱤᱧ ᱟᱠᱟᱭᱟ? ᱟᱨ ᱯᱷᱨᱤᱡᱽ ᱠᱚ, ᱠᱩᱞᱟᱨ ᱠᱚ, ᱰᱤᱯᱪᱤ, ᱴᱩᱠᱩᱡ ᱠᱚᱫᱚ ᱚᱲᱟᱜ ᱦᱚᱲ ᱠᱚ ᱮᱢᱟ ᱠᱚᱫᱚ᱾ ᱤᱧ ᱫᱚ ᱚᱱᱟ ᱫᱚ ᱵᱟᱝ ᱜᱮ, ᱤᱧ ᱦᱚᱸ ᱚᱱᱟ ᱜᱮ ᱮᱢ ᱥᱟᱱᱟᱧ ᱠᱟᱱᱟ, ᱫᱟᱢ ᱧᱚᱜᱟᱜ᱾ ᱟᱫᱚ ᱤᱭᱟᱹ ᱫᱚ ᱟᱢ ᱴᱷᱮᱡ ᱫᱚ ᱯᱩᱭᱥᱟᱹ ᱫᱚ ᱵᱟᱹᱱᱩᱜ? ᱤᱧ ᱴᱷᱮᱱ ᱫᱚ ᱪᱮᱫ ᱯᱩᱭᱥᱟᱹ ᱢᱮᱱᱟᱜᱼᱟ? ᱟᱢ ᱜᱮᱢ ᱤᱢᱟᱹᱧᱟ ᱯᱟᱨᱟᱢ ᱞᱟᱹᱭ ᱠᱮᱜᱼᱟ᱾ ᱟᱢ ᱟᱞᱵᱚᱢ ᱦᱤᱨᱳᱭᱤᱱ ᱠᱟᱱᱟᱢ, ᱵᱟᱹᱱᱩᱜ ᱛᱟᱢᱟ ᱯᱩᱭᱥᱟᱹ? ᱟᱫᱚ ᱪᱮᱫ? ᱤᱧ ᱟᱢ ᱴᱷᱮᱱ ᱜᱮ ᱡᱚᱛᱚ ᱯᱩᱭᱥᱟᱹ ᱯᱟᱨᱟ᱾ ᱤᱧ ᱴᱷᱮᱡ ᱜᱮ? ᱦᱮᱸ᱾ ᱤᱧ ᱫᱚ ᱪᱮᱫᱟᱜ ᱮᱢ ᱠᱚᱭᱤᱧ ᱠᱟᱱ? ᱤᱱᱟᱹᱜ ᱵᱟᱢ ᱵᱩᱡᱷᱟᱹᱣ ᱫᱟᱲᱮᱭᱟᱜ ᱠᱟᱱᱟ? ᱟᱢ, ᱟᱹᱵᱤᱱ ᱵᱟᱨᱟ ᱜᱟᱨᱞᱯᱷᱨᱮᱱᱰ ᱵᱚᱭᱯᱷᱨᱮᱱᱰ ᱠᱟᱱᱟ ᱵᱤᱱ, ᱤᱱᱟᱹ ᱦᱚᱸ ᱟᱡ ᱞᱟᱹᱜᱤᱫ ᱵᱟᱢ ᱪᱤᱠᱟᱹ ᱫᱟᱲᱮᱭᱟᱜᱼᱟ ᱵᱟ? ᱟᱨ ᱦᱤᱨᱳᱭᱤᱱ ᱮᱢ ᱯᱚᱴᱟᱣ ᱠᱟᱫᱮᱭᱟ᱾ ᱚᱱᱟ ᱢᱮᱱᱛᱮ ᱩᱱᱟᱹᱜ ᱰᱷᱮᱨ ᱫᱟᱢᱟᱜ? ᱫᱟᱢᱟᱜ ᱵᱟᱭ ᱪᱮᱫᱟᱜ, ᱩᱱᱤ ᱵᱮᱥᱴ ᱯᱷᱨᱮᱱᱰ ᱠᱟᱱ ᱛᱟᱭᱟ, ᱚᱱᱟ ᱠᱷᱟᱹᱛᱤᱨ ᱫᱟᱢᱟᱜ ᱮᱢᱟᱭ ᱞᱟᱜᱟᱫ ᱜᱤᱯᱷᱴ᱾ ᱭᱟ, ᱠᱷᱚᱨᱪᱚ ᱫᱚ ᱦᱩᱭᱩᱜ ᱜᱮᱭᱟ ᱵᱚᱭᱦᱟ, ᱵᱩᱡᱷᱟᱹᱣ, ᱩᱱᱟᱹᱜ ᱫᱟᱢ ᱠᱩᱲᱤᱢ ᱯᱚᱴᱟᱣ ᱟᱠᱟᱫᱮ ᱫᱚ᱾ ᱯᱚᱴᱟᱣ ᱡᱚᱠᱷᱚᱱ ᱢᱟᱛᱚ ᱵᱟᱢ ᱩᱭᱦᱟᱹᱨᱮᱫ ᱛᱟᱦᱮᱱ, ᱢᱤᱫᱴᱟᱝ ᱟᱞᱵᱚᱢ ᱠᱩᱲᱤᱧ ᱯᱚᱴᱟᱣᱮ ᱠᱟᱱᱟ ᱢᱮᱱᱛᱮ᱾ ᱟᱢ ᱫᱚ ᱵᱟᱢ ᱴᱷᱤᱠᱟᱹᱭᱮᱫ ᱛᱤᱱᱟᱹᱜ ᱯᱩᱭᱥᱟᱹ ᱠᱷᱚᱨᱪᱚ ᱦᱚᱪᱚᱧᱟ, ᱵᱟᱭ ᱠᱷᱚᱨᱪᱚ ᱦᱚᱪᱚᱧᱟ᱾ ᱧᱮᱞᱚᱜ ᱠᱟᱱᱟ ᱛᱤᱱᱟᱹᱜ ᱚᱠᱟᱛ ᱨᱤᱱᱤᱡ, ᱠᱷᱚᱨᱪᱚ ᱦᱚᱸ ᱵᱟᱢ ᱮᱢ ᱫᱟᱲᱮᱭᱟᱹᱧ ᱠᱟᱱᱟ᱾ ᱟᱨ ᱯᱷᱳᱱ ᱛᱮᱢᱟ ᱟᱹᱰᱤ ᱠᱚᱲᱟ ᱛᱚ ᱢᱟᱨᱟᱝ ᱢᱟᱨᱟᱝ ᱮᱢ ᱞᱟᱹᱭᱟ, ᱚ, ᱟᱞᱵᱚᱢ ᱦᱤᱨᱳᱭᱤᱱᱤᱧ ᱯᱚᱴᱟᱣ ᱠᱟᱫᱮᱭᱟ, ᱱᱤᱛᱚᱜ ᱫᱚ ᱠᱷᱚᱨᱪᱚ ᱦᱚᱸ ᱵᱟᱢ ᱮᱢ ᱫᱟᱲᱮᱭᱟᱜ ᱠᱟᱱᱟ᱾ ᱟᱫᱚ ᱵᱟᱝᱟ, ᱚᱠᱟᱛ ᱢᱚᱠᱟᱛ ᱯᱮ ᱢᱤᱛᱟᱹᱧ ᱠᱟᱱᱟ, ᱤᱧ ᱪᱮᱫ ᱴᱷᱤᱠᱟᱹᱧ ᱦᱟᱛᱟᱣ ᱠᱟᱜᱼᱟ ᱡᱮ ᱠᱩᱞᱟᱨ ᱮᱢ ᱮᱢᱟᱭᱟ, ᱯᱷᱨᱤᱡᱽ ᱮᱢ ᱮᱢᱟᱭᱟ, ᱵᱟᱯᱞᱟ ᱠᱷᱚᱨᱪᱚ ᱤᱧ ᱜᱤᱧ ᱮᱢᱚᱜᱼᱟ, ᱟᱨᱦᱚᱸᱢ ᱞᱟᱹᱭᱟ ᱦᱟᱸᱰᱮ ᱨᱮᱥᱴᱩᱨᱮᱱᱴ ᱨᱮᱞᱟᱝ ᱡᱚᱢᱟ, ᱢᱤᱫ ᱫᱤᱱ ᱜᱩᱯᱪᱩᱯ ᱜᱮᱢ ᱡᱚᱢ ᱠᱮᱜᱼᱟ, 180 ᱴᱟᱠᱟ ᱨᱮᱱᱟᱜ ᱜᱩᱯᱪᱩᱯ, ᱟᱢ ᱫᱚ ᱨᱟᱠᱠᱚᱥ ᱥᱮ ᱪᱤᱞᱤ ᱠᱟᱱᱟᱢ? ᱜᱩᱯᱪᱩᱯ ᱮ ᱡᱚᱢᱮᱜᱼᱟ, ᱤᱧ ᱫᱚ ᱛᱟᱞᱟ ᱵᱟᱹᱞᱴᱤ ᱜᱟᱱᱮ ᱡᱚᱢ ᱪᱟᱵᱟ ᱠᱮᱜᱼᱟᱭ ᱮᱠᱞᱟ ᱛᱮᱜᱮ᱾ ᱢᱤᱫᱴᱟᱝ ᱤᱱ ᱦᱤᱞᱳᱜ ᱡᱮ ᱞᱚᱥᱤᱢ ᱧᱩ ᱠᱮᱜᱼᱟ, ᱚᱱᱟ ᱦᱚᱸ ᱱᱚᱝᱠᱟ ᱦᱤᱥᱟᱹᱵ ᱞᱮᱠᱷᱟᱱ ᱫᱚ ᱵᱟᱨ ᱜᱷᱟᱜᱽᱨᱟ ᱜᱟᱱ ᱦᱩᱭᱩᱜᱼᱟ᱾ ᱟᱢ ᱫᱚ ᱫᱟᱜ ᱴᱟᱝᱠᱤ ᱠᱟᱱ ᱛᱟᱢᱟ ᱥᱮ ᱚᱱᱟ ᱫᱚ ᱞᱟᱡ ᱠᱟᱱ ᱛᱟᱢᱟ? ᱦᱮᱸ? ᱞᱟᱡ ᱨᱮᱫᱚ ᱴᱟᱝᱠᱤ ᱜᱮ ᱢᱮᱱᱟᱜᱼᱟ, ᱪᱮᱫ ᱢᱮᱱᱟᱜᱼᱟ? ᱴᱟᱝᱠᱤ ᱜᱮ ᱢᱮᱱᱟᱜᱼᱟ᱾ ᱭᱟ, ᱵᱟᱝᱟ, ᱵᱟᱝ, ᱛᱟ ᱵᱚᱞᱮ ᱚᱱᱟ ᱫᱟᱜ ᱴᱟᱝᱠᱤ ᱠᱚᱢ ᱢᱮᱛᱟᱭᱟ, ᱵᱟᱝ? ᱫᱟᱜ ᱴᱟᱝᱠᱤ ᱠᱚ᱾ ᱚᱠᱟᱛ ᱵᱟᱹᱱᱩᱜ ᱚᱠᱟᱛ ᱵᱟᱹᱱᱩᱜᱼᱟ ᱛᱟᱢᱟ᱾ ᱦᱮᱸ? ᱠᱷᱟᱹᱞᱤ ᱤᱱ ᱦᱤᱞᱳᱜ ᱯᱮ ᱤᱫᱤ ᱠᱤᱫᱤᱧᱟ ᱨᱮᱥᱴᱩᱨᱮᱱᱴ, ᱤᱭᱟᱹ, ᱪᱤᱞᱤ ᱪᱤᱠᱮᱱ, ᱚᱠᱚᱭ ᱪᱤᱠᱮᱱ, ᱦᱚᱞᱟ ᱪᱤᱠᱮᱱ, ᱥᱩᱱᱫᱨᱟᱹ ᱪᱤᱠᱮᱱ, ᱥᱩᱱᱫᱨᱟᱹ ᱢᱩᱱᱫᱨᱟᱹ ᱪᱤᱞᱤ ᱠᱚ ᱛᱟᱨ ᱯᱮ ᱧᱩᱛᱩᱢ ᱠᱟᱜ᱾ ᱮ, ᱴᱨᱟᱠᱴᱚᱨ ᱫᱚ ᱚᱱᱠᱟ